ᱯᱩᱭᱞᱩ ᱨᱮ ᱥᱟᱱᱟᱢ ᱠᱚᱜᱮ ᱡᱚᱦᱟᱨ᱾ ᱤᱧ ᱥᱩᱱᱤᱞ, ᱟᱨ ᱱᱤᱛᱚᱜ ᱡᱟᱦᱟᱸ ᱪᱮᱱᱮᱞ ᱨᱮ ᱣᱟᱪᱮᱫ ᱫᱚᱯᱮ, ᱥᱩᱱᱤᱞ ᱢᱩᱨᱢᱩ ᱤᱭᱩᱴᱩᱵᱽ ᱪᱮᱱᱮᱞ᱾ ᱛᱚ ᱜᱟᱭᱤᱥ, ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫᱴᱟᱝ ᱵᱷᱟᱹᱜᱤ ᱤᱱᱯᱷᱚᱨᱢᱮᱥᱚᱱ ᱵᱷᱤᱰᱤᱭᱳ ᱟᱛᱤᱧ ᱦᱮᱡ ᱟᱠᱟᱱᱟ᱾ ᱟᱥᱟᱭᱮᱫᱟᱹᱧ ᱮᱸᱰ ᱫᱷᱟᱹᱵᱤᱡ ᱣᱟᱪ ᱞᱮᱠᱷᱟᱱᱮ ᱟᱯᱮ ᱵᱩᱡᱷᱟᱹᱣ ᱫᱟᱲᱮᱭᱟᱜᱼᱟ ᱯᱮ᱾ ᱛᱚ ᱜᱟᱭᱤᱥ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱢᱮᱱ ᱞᱮᱫᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟᱭ, ᱟᱢᱜᱮ ᱧᱮᱞ ᱢᱮ᱾" ᱛᱚ ᱜᱟᱭᱤᱥ, ᱚᱱᱟ ᱠᱟᱛᱷᱟ ᱪᱮᱫᱟᱜ ᱤᱧ ᱢᱮᱱᱮᱫᱼᱟ? ᱱᱤᱛᱚᱜ ᱟᱵᱚᱣᱟᱜ ᱡᱟᱦᱟᱸ ᱡᱟᱱᱟᱢ ᱟᱲᱟᱝ, ᱟᱭᱳ ᱟᱲᱟᱝ, ᱡᱟᱦᱟᱸ ᱧᱟᱢ ᱟᱠᱟᱫᱟ ᱵᱚ, ᱥᱮ ᱱᱤᱛᱚᱜ ᱡᱟᱦᱟᱸ ᱥᱤᱠᱷᱱᱟᱹᱛ ᱠᱟᱱᱟ ᱵᱚ, ᱡᱟᱦᱟᱸ ᱫᱟᱲᱮᱛᱮ ᱨᱚᱲᱮᱫᱼᱟ ᱵᱚ, ᱚᱱᱟ ᱟᱵᱚ ᱡᱩᱫᱤ ᱵᱟᱹᱭ ᱵᱟᱹᱭᱛᱮ ᱟᱫ ᱪᱟᱵᱟᱭᱟᱵᱚ, ᱛᱟᱦᱚᱞᱮ ᱟᱵᱚ ᱢᱟᱹᱱᱢᱤ ᱦᱚᱸ ᱟᱫᱚᱜ ᱟᱵᱚ᱾ ᱛᱚ ᱚᱱᱟᱜᱤᱧ ᱞᱟᱹᱭᱫᱟ, ᱚᱱᱟ ᱡᱟᱱᱟᱢ ᱟᱲᱟᱝ ᱵᱚᱞᱚ, ᱟᱵᱚᱣᱟᱜ ᱞᱮᱝᱜᱩᱭᱮᱡᱽ ᱵᱚᱞᱚ, ᱚᱱᱟ ᱟᱵᱚ ᱥᱟᱵ ᱫᱚᱦᱚ ᱦᱩᱭᱩᱜ ᱛᱟᱵᱚᱱᱟ᱾ ᱟᱨ ᱥᱟᱵ ᱫᱚᱦᱚ ᱞᱮᱠᱷᱟᱱᱮ ᱱᱮᱠᱥᱴ ᱡᱮᱱᱟᱨᱮᱥᱚᱱ ᱠᱚ ᱟᱹᱰᱤᱜᱟᱱ ᱜᱮ ᱩᱯᱚᱠᱨᱤᱛᱚ ᱟᱠᱚ ᱥᱮ ᱦᱮᱞᱯ ᱧᱟᱢᱟᱠᱚ᱾ ᱵᱚᱭᱦᱟ ᱠᱚ, ᱡᱟᱦᱟᱱᱟᱜ ᱡᱤᱱᱤᱥ ᱜᱮ ᱥᱮ ᱡᱟᱦᱟᱱᱟᱜ ᱜᱮ ᱢᱤᱫ ᱜᱷᱟᱹᱲᱤᱡ ᱨᱮ ᱧᱟᱢᱟᱢ, ᱟᱥᱟ ᱠᱟᱫᱟᱢ ᱤᱧ ᱱᱚᱣᱟ ᱢᱤᱫ ᱜᱷᱟᱹᱲᱤᱡ ᱨᱮᱜᱮᱧ ᱧᱟᱢᱟ, ᱚᱱᱠᱟ ᱫᱚ ᱵᱟᱝ ᱦᱩᱭᱩᱜᱼᱟ᱾ ᱢᱤᱫ ᱥᱚᱢᱚᱭ ᱵᱷᱟᱵᱟᱣ ᱢᱮ, ᱢᱤᱫ ᱥᱚᱢᱚᱭ ᱚᱞ ᱨᱮᱱᱟᱜ ᱚᱠᱠᱷᱚᱨ ᱵᱟᱝ ᱛᱟᱦᱮᱸ ᱠᱟᱱᱟ᱾ ᱟᱵᱚ ᱚᱠᱟ ᱫᱟᱲᱮ ᱛᱮ ᱚᱞ ᱠᱟᱜᱼᱟ ᱵᱚ? ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱡᱩᱫᱤ ᱵᱟᱭ ᱚᱞ ᱠᱟᱜᱼᱟᱭ, ᱟᱡ ᱡᱩᱫᱤ ᱚᱱᱟ ᱪᱤᱠᱤ ᱠᱚ ᱥᱮ ᱚᱱᱟ ᱞᱤᱯᱤ ᱠᱚ ᱡᱩᱫᱤ ᱵᱟᱭ ᱛᱮᱭᱟᱨ ᱠᱟᱜᱼᱟᱭ, ᱟᱵᱚ ᱚᱞ ᱫᱟᱲᱮ ᱠᱟᱜᱼᱟ ᱵᱚ? ᱵᱟᱵᱚ ᱫᱟᱲᱮ ᱠᱟᱜᱼᱟ ᱵᱚ᱾ ᱚᱱᱠᱟ ᱜᱮ ᱡᱚᱛᱚ ᱡᱤᱱᱤᱥ ᱜᱮ ᱢᱤᱫ ᱜᱷᱟᱹᱲᱤ ᱨᱮᱫᱚ ᱵᱟᱝ ᱧᱟᱢ ᱜᱮᱭᱟᱢ, ᱡᱚᱛᱚ ᱡᱤᱱᱤᱥ ᱜᱮ ᱵᱟᱹᱭ ᱵᱟᱹᱭ ᱛᱮ ᱧᱟᱢ ᱜᱮᱭᱟᱢ᱾ ᱛᱚ ᱱᱤᱛᱚᱜ ᱦᱚᱸ ᱟᱢ ᱡᱩᱫᱤᱢ ᱫᱤᱥᱟᱹᱭᱟ, ᱯᱩᱨᱟᱹ ᱳᱭᱮᱥᱴ ᱵᱮᱝᱜᱚᱞ ᱨᱮ ᱪᱮᱫᱟᱜ, ᱯᱩᱨᱟᱹ ᱤᱱᱰᱤᱭᱟ, ᱚᱞ ᱤᱱᱰᱤᱭᱟ ᱨᱮ ᱡᱩᱫᱤᱢ ᱧᱮᱞᱟ, ᱥᱮ ᱯᱩᱨᱟᱹ ᱳᱭᱮᱥᱴ ᱵᱮᱝᱜᱚᱞ ᱨᱮᱦᱚᱸ ᱡᱩᱫᱤ ᱧᱮᱞᱟᱢ, ᱡᱟᱦᱟᱱᱟᱜ ᱵᱟᱝ ᱡᱟᱦᱟᱱᱟᱜ ᱞᱮᱝᱜᱩᱭᱮᱡᱽ ᱛᱮᱜᱮ, ᱦᱤᱱᱫᱤ ᱞᱮᱝᱜᱩᱭᱮᱡᱽ ᱦᱩᱭᱩᱜ, ᱤᱝᱞᱤᱥ ᱞᱮᱝᱜᱩᱭᱮᱡᱽ ᱦᱩᱭᱩᱜ, ᱚᱱᱟ ᱞᱮᱝᱜᱩᱭᱮᱡᱽ ᱨᱮᱱᱟᱜ ᱚᱱᱟ ᱡᱟᱦᱟᱸ ABCD, ᱡᱟᱦᱟᱸ ᱚ ᱟ ᱦᱤᱱᱫᱤ ᱛᱮᱦᱚᱸ ᱦᱮᱱᱟᱜ ᱫᱚ, ᱚᱱᱟ ᱞᱮᱝᱜᱩᱭᱮᱡᱽ ᱡᱟᱦᱟᱸᱭ ᱵᱟ ᱡᱟᱦᱟᱸᱭ ᱩᱰᱩᱠ ᱞᱮᱜᱼᱟᱭ ᱢᱤᱫ ᱥᱚᱢᱚᱭ, ᱩᱰᱩᱠ ᱞᱮᱫ ᱛᱮᱜᱮ ᱱᱚᱣᱟ ᱛᱮ ᱱᱤᱛᱚᱜ ᱥᱤᱠᱷᱱᱟᱹᱛᱚᱜ ᱠᱟᱱᱟ ᱠᱚ ᱜᱤᱫᱽᱨᱟᱹ ᱠᱚ᱾ ᱚᱱᱠᱟ ᱜᱮ ᱛᱚ ᱟᱵᱚᱣᱟᱜ ᱥᱟᱱᱛᱟᱞᱤ ᱞᱮᱝᱜᱩᱭᱮᱡᱽ ᱛᱮᱦᱚᱸ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱚᱱᱟ ᱪᱤᱠᱤ ᱠᱚ ᱚᱞ ᱞᱮᱫ ᱛᱮ ᱥᱮ ᱵᱮᱱᱟᱣ ᱞᱮᱫ ᱛᱮ, ᱟᱡ ᱯᱟᱥᱱᱟᱣ ᱞᱮᱫᱟᱭ, ᱟᱡ ᱵᱩᱡᱷᱟᱹᱣ ᱞᱮᱫᱟᱭ ᱡᱮ ᱤᱧ ᱱᱚᱣᱟ ᱪᱤᱠᱤ ᱠᱚ ᱡᱩᱫᱤᱧ ᱚᱞᱟ ᱥᱮ ᱫᱤᱥᱚᱢ ᱦᱚᱲ ᱴᱷᱮᱱ ᱯᱟᱥᱱᱟᱣᱟᱹᱧ, ᱢᱤᱫ ᱥᱚᱢᱚᱭ ᱟᱵᱚᱣᱟᱜ ᱡᱟᱦᱟᱸ ᱫᱷᱚᱨᱚᱢ ᱵᱚᱞᱮ, ᱟᱵᱚᱣᱟᱜ ᱱᱤᱛᱚᱜ ᱡᱟᱦᱟᱸ ᱜᱮ ᱟᱹᱨᱤᱪᱟᱹᱞᱤ ᱦᱩᱭᱩᱜ, ᱥᱳᱥᱟᱭᱴᱤ ᱨᱮᱱᱟᱜ ᱡᱟᱦᱟᱸ ᱜᱮ ᱟᱵᱚ ᱢᱤᱫᱴᱤᱝ ᱪᱮᱫᱠᱟ ᱟᱵᱚᱣᱟᱜ ᱢᱤᱫᱴᱤᱝ ᱜᱳᱥᱴᱤ ᱪᱮᱫᱠᱟ ᱚᱠᱟ ᱫᱤᱥᱟᱹ ᱛᱮ ᱥᱮᱱᱚᱜ ᱠᱟᱱᱟ ᱠᱚ, ᱚᱱᱟ ᱠᱚ ᱱᱚᱰᱮ ᱥᱟᱵ ᱨᱟᱠᱟᱵ ᱞᱮᱫᱟᱭ᱾ ᱛᱟᱦᱚᱞᱮ ᱱᱚᱣᱟ ᱠᱚ ᱪᱤᱠᱟᱹ ᱚᱞ ᱠᱟᱛᱮ ᱫᱚᱦᱚ ᱞᱮᱠᱷᱟᱱᱮ ᱡᱟᱦᱟᱸᱭ ᱜᱮ ᱡᱟᱦᱟᱸᱭ ᱜᱮ ᱧᱮᱞᱟᱭ ᱱᱮᱠᱥᱴ ᱴᱟᱭᱤᱢ ᱨᱮ, ᱩᱱᱤ ᱦᱚᱸ ᱱᱚᱰᱮ ᱵᱩᱡᱷᱟᱹᱣ ᱫᱟᱲᱮᱭᱟᱜᱼᱟᱭ, ᱱᱩᱠᱩ ᱥᱟᱱᱛᱟᱲ ᱦᱚᱲ ᱥᱮ ᱱᱩᱠᱩ ᱥᱳᱥᱟᱭᱴᱤ ᱨᱮᱱ ᱦᱚᱲ ᱠᱚᱫᱚ ᱟᱠᱚ ᱱᱚᱝᱠᱟ ᱱᱚᱝᱠᱟ ᱠᱟᱹᱢᱤ ᱦᱚᱨᱟ ᱛᱟᱠᱚ, ᱱᱚᱝᱠᱟ ᱱᱚᱝᱠᱟ ᱛᱮᱜᱮ ᱟᱠᱚᱣᱟᱜ ᱦᱮᱱᱟᱜ ᱛᱟᱠᱚᱣᱟ᱾ ᱱᱚᱝᱠᱟ ᱡᱮ ᱮᱴᱟᱜ ᱞᱮᱝᱜᱩᱭᱮᱡᱽ ᱨᱮᱱ ᱦᱚᱲ ᱠᱚᱢ ᱧᱮᱞ ᱠᱚᱣᱟ, ᱡᱩᱫᱤ ᱦᱤᱱᱫᱩ ᱠᱚᱢ ᱧᱮᱞ ᱠᱚᱣᱟ, ᱱᱩᱠᱩᱣᱟᱜ ᱠᱟᱹᱢᱤ ᱦᱚᱨᱟ ᱠᱚ ᱪᱮᱫᱠᱟᱱ ᱫᱷᱚᱨᱚᱱᱟᱜ ᱵᱷᱮᱜᱟᱨ ᱫᱷᱟᱨᱟ ᱜᱮᱭᱟ ᱥᱮ᱾ ᱟᱵᱚᱣᱟᱜ ᱦᱚᱸ ᱱᱚᱝᱠᱟ ᱜᱮ ᱠᱟᱹᱢᱤ ᱦᱚᱨᱟ, ᱟᱵᱚᱣᱟᱜ ᱟᱹᱨᱤᱪᱟᱹᱞᱤ, ᱟᱵᱚᱣᱟᱜ ᱥᱳᱥᱟᱭᱴᱤ ᱨᱮᱱᱟᱜ ᱡᱟᱦᱟᱸ ᱜᱮ ᱡᱮᱨᱚᱠᱚᱢ ᱠᱟᱹᱢᱤ ᱠᱚ ᱦᱩᱭᱩᱜᱼᱟ, ᱚᱱᱟ ᱠᱚᱦᱚᱸ ᱱᱚᱰᱮ ᱥᱟᱵ ᱨᱟᱠᱟᱵ ᱛᱟᱦᱮᱱᱟ ᱥᱮ ᱥᱟᱵ ᱨᱟᱠᱟᱵᱮᱜᱼᱟ ᱠᱚ, ᱚᱱᱠᱟ ᱛᱟᱦᱮᱱᱟ᱾ ᱛᱚ ᱚᱱᱟ ᱠᱷᱟᱹᱛᱤᱨ ᱛᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱚᱞ ᱠᱮᱫ ᱛᱮ, ᱟᱨ ᱱᱤᱛᱚᱜ ᱪᱤᱠᱟᱹᱭᱮᱱᱟ, ᱮᱴᱟᱜ ᱮᱴᱟᱜ ᱞᱮᱝᱜᱩᱭᱮᱡᱽ ᱛᱮᱦᱚᱸ ᱥᱠᱩᱞ ᱠᱚ ᱩᱰᱩᱠ ᱠᱟᱱᱟ, ᱮᱴᱟᱜ ᱮᱴᱟᱜ Hindi medium school, English medium school, Bengali medium school, ᱟᱨᱚ ᱮᱢᱟᱱ ᱮᱢᱟᱱ ᱩᱨᱫᱩ ᱢᱤᱰᱤᱭᱟᱢ ᱥᱠᱩᱞ, ᱵᱚᱦᱩ ᱨᱚᱠᱚᱢ ᱥᱠᱩᱞ ᱥᱮ ᱟᱹᱰᱤ ᱜᱟᱱ ᱵᱷᱮᱜᱟᱨ ᱫᱷᱟᱨᱟ ᱵᱷᱮᱜᱟᱨ ᱫᱷᱟᱨᱟ ᱥᱠᱩᱞ ᱠᱚ ᱩᱰᱩᱠ ᱠᱟᱱᱟ᱾ ᱛᱚ ᱱᱤᱛᱚᱜ ᱥᱟᱱᱛᱟᱞᱤ ᱢᱤᱰᱤᱭᱟᱢ ᱥᱠᱩᱞ ᱠᱚᱨᱮ ᱦᱚᱸ, ᱢᱟᱱᱮ ᱥᱟᱱᱛᱟᱞᱤ ᱢᱤᱰᱤᱭᱟᱢ ᱥᱠᱩᱞ ᱠᱚᱨᱮ ᱦᱚᱸ ᱟᱹᱰᱤ ᱜᱟᱱ ᱜᱮ ᱩᱰᱩᱠ ᱠᱟᱱᱟ᱾ ᱛᱚ ᱵᱟᱝ ᱵᱟᱰᱟᱭᱟᱹᱧ ᱱᱚᱣᱟ ᱵᱷᱤᱰᱤᱭᱳ ᱨᱮ ᱛᱤᱱᱟᱹᱜ ᱴᱟᱧ ᱠᱚᱵᱷᱟᱨ ᱫᱟᱲᱮ ᱟᱠᱟᱫᱟ, ᱛᱚᱵᱮ ᱡᱟᱦᱟᱸ ᱛᱤᱱᱟᱹᱜ ᱥᱠᱩᱞ ᱠᱚᱜᱮ, ᱦᱳᱭ ᱯᱨᱟᱭᱢᱟᱨᱤ ᱥᱠᱩᱞ ᱦᱩᱭᱩᱜ, ᱦᱟᱭ ᱥᱠᱩᱞ ᱞᱮᱵᱮᱞ ᱦᱩᱭᱩᱜ, ᱢᱟᱱᱮ ᱩᱪᱪᱚ ᱢᱟᱫᱽᱫᱷᱚᱢᱤᱠ ᱥᱠᱩᱞ ᱯᱚᱨᱡᱚᱱᱛᱚ, HS ᱞᱮᱵᱮᱞ ᱯᱚᱨᱡᱚᱱᱛᱚ, ᱦᱟᱭᱟᱨ ᱥᱮᱠᱮᱱᱰᱟᱨᱤ ᱥᱠᱩᱞ, ᱚᱱᱟ ᱵᱷᱤᱰᱤᱭᱳ ᱨᱮᱜᱮᱧ ᱠᱚᱵᱷᱟᱨ ᱨᱮᱱᱟᱜ ᱤᱧ ᱴᱨᱟᱭ ᱟᱠᱟᱫᱟ᱾ ᱛᱚ ᱟᱵᱚᱣᱟᱜ ᱥᱟᱱᱛᱟᱞᱤ ᱢᱤᱰᱤᱭᱟᱢ ᱛᱮ ᱡᱟᱦᱟᱸ ᱛᱤᱱᱟᱹᱜ ᱜᱮ ᱥᱠᱩᱞ ᱢᱮᱱᱟᱜᱼᱟ, ᱢᱟᱱᱮ ᱢᱮᱱ ᱢᱮᱱ ᱥᱠᱩᱞ ᱠᱚᱵᱷᱟᱨ ᱨᱮᱱᱟᱜ ᱤᱧ ᱪᱮᱥᱴᱟ ᱟᱠᱟᱫᱟ᱾ ᱛᱚ ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮ ᱵᱟᱲᱟᱭᱟᱵᱚ, ᱟᱥᱟᱭ ᱫᱟᱹᱧ ᱟᱯᱮ ᱵᱩᱡᱷᱟᱹᱣ ᱫᱟᱲᱮᱭᱟᱜᱼᱟ ᱯᱮ᱾ ᱛᱚ ᱯᱷᱟᱥᱴ ᱨᱮᱜᱮᱧ ᱦᱮᱡ ᱞᱮᱱ ᱜᱮ, ᱟᱨ ᱯᱷᱟᱥᱴ ᱨᱮᱜᱮ ᱤᱧ ᱡᱮᱦᱮᱛᱩ ᱤᱧ ᱳᱭᱮᱥᱴ ᱵᱮᱝᱜᱚᱞ ᱠᱷᱚᱱᱟᱜ ᱤᱧ ᱱᱚᱣᱟ ᱵᱷᱤᱰᱤᱭᱳᱴᱟᱜ ᱤᱧ ᱵᱮᱱᱟᱣ ᱮᱫᱟ, ᱥᱮ ᱤᱧ ᱳᱭᱮᱥᱴ ᱵᱮᱝᱜᱚᱞ ᱨᱮᱜᱮ ᱢᱮᱱᱟᱱᱟ᱾ ᱛᱚ ᱜᱟᱭᱤᱥ, ᱳᱭᱮᱥᱴ ᱵᱮᱝᱜᱚᱞ ᱨᱮ ᱤᱧ ᱢᱮᱱᱟᱱᱟ᱾ ᱛᱚ ᱯᱷᱟᱥᱴ ᱟᱵᱚ ᱵᱟᱰᱟᱭᱟᱵᱚ, ᱥᱮ ᱯᱷᱟᱥᱴ ᱨᱮᱧ ᱢᱮᱛᱟ ᱵᱚᱱᱟ ᱡᱮ ᱟᱵᱚ ᱳᱭᱮᱥᱴ ᱵᱮᱝᱜᱚᱞ ᱨᱮᱱᱟᱜ ᱤᱧ ᱡᱟᱦᱟᱸ ᱰᱤᱥᱴᱨᱤᱠ ᱨᱮ ᱢᱮᱱᱟᱱᱟ, ᱯᱚᱥᱪᱤᱢ ᱢᱮᱫᱤᱱᱤᱯᱩᱨ ᱰᱤᱥᱴᱨᱤᱠ ᱨᱮ, ᱯᱚᱥᱪᱤᱢ ᱢᱮᱫᱤᱱᱤᱯᱩᱨ ᱰᱤᱥᱴᱨᱤᱠ ᱨᱮ ᱱᱚᱰᱮ ᱥᱩᱨ ᱨᱮᱜᱮ, ᱟᱞᱮ ᱚᱲᱟᱜ ᱥᱩᱨ ᱨᱮ ᱢᱤᱫᱴᱮᱱ ᱥᱠᱩᱞ ᱦᱩᱭ ᱠᱟᱱᱟ, ᱱᱟᱣᱟ ᱜᱮ ᱦᱩᱭ ᱠᱟᱱᱟ, 2023 ᱥᱟᱞ ᱥᱮ 24 ᱥᱟᱞ ᱠᱷᱚᱱᱟᱜ ᱞᱟᱹᱭ ᱞᱮᱜᱼᱟ ᱠᱚ ᱥᱴᱟᱨᱴᱚᱜᱼᱟ᱾ ᱛᱚ 2024 ᱥᱟᱞ ᱠᱷᱚᱱᱟᱜ ᱜᱮ ᱥᱴᱟᱨᱴ ᱟᱠᱟᱱᱟ ᱯᱨᱚᱯᱟᱨᱞᱤ ᱛᱟᱹᱨᱤᱠᱟ ᱛᱮ ᱡᱩᱫᱤᱢ ᱧᱮᱞᱟ᱾ ᱛᱚ ᱚᱱᱟ ᱥᱠᱩᱞ ᱜᱮ ᱱᱤᱛᱚᱜ ᱤᱧ ᱫᱮᱠᱷᱟᱣ ᱟᱯᱮᱭᱟ᱾ ᱚᱱᱟ ᱥᱠᱩᱞ ᱨᱮᱱᱟᱜ ᱧᱩᱛᱩᱢ ᱥᱩᱨ ᱨᱮᱜᱮ ᱰᱮᱵᱽᱨᱟ ᱛᱷᱟᱱᱟ ᱫᱚ ᱧᱩᱨᱩᱜ ᱠᱟᱱᱟ, ᱰᱮᱵᱽᱨᱟ ᱛᱷᱟᱱᱟ᱾ ᱠᱤᱱᱛᱩ ᱥᱠᱩᱞ ᱫᱚ ᱢᱮᱱᱟᱜᱼᱟ ᱜᱳᱯᱟᱞᱯᱩᱨ ᱨᱮ᱾ ᱛᱚ ᱤᱧ ᱡᱟᱥᱴ ᱤᱧ ᱫᱮᱠᱷᱟᱣ ᱟᱯᱮ ᱠᱟᱱᱟ, ᱟᱯᱮ ᱢᱳᱵᱟᱭᱤᱞ ᱥᱠᱨᱤᱱ ᱨᱮ ᱱᱤᱛᱚᱜ ᱧᱮᱞ ᱯᱮ, ᱛᱚ ᱵᱩᱡᱷᱟᱹᱣ ᱫᱟᱲᱮᱭᱟᱜᱼᱟ ᱯᱮ, ᱢᱳᱵᱟᱭᱤᱞ ᱥᱠᱨᱤᱱ ᱠᱷᱚᱱᱟᱜ ᱜᱮ ᱧᱮᱞ ᱫᱟᱲᱮᱭᱟᱜᱼᱟ ᱯᱮ, ᱴᱷᱤᱠ ᱟᱪᱷᱮ, ᱜᱳᱯᱟᱞᱯᱩᱨ᱾ ᱛᱚ ᱚᱱᱟ ᱥᱠᱩᱞ ᱫᱚ ᱜᱟᱭᱤᱥ, ᱥᱟᱱᱛᱟᱞᱤ ᱢᱤᱰᱤᱭᱟᱢ ᱥᱠᱩᱞ ᱠᱟᱱᱟ᱾ ᱱᱚᱣᱟ ᱥᱟᱱᱛᱟᱞᱤ ᱢᱤᱰᱤᱭᱟᱢ ᱥᱠᱩᱞ ᱠᱟᱱᱟ᱾ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ Integrated Tribal Santali Medium School᱾ ᱱᱚᱣᱟ ᱥᱠᱩᱞ ᱪᱮᱫ ᱦᱮᱱᱟᱜᱼᱟ, ᱵᱚᱭᱮᱡᱽ ᱮᱱᱰ ᱜᱟᱨᱞ ᱵᱟᱠᱷᱨᱟ ᱛᱮ, ᱢᱟᱱᱮ ᱱᱚᱰᱮ ᱠᱩᱲᱤ ᱦᱚᱯᱚᱱ ᱦᱚᱸ ᱛᱟᱦᱮᱸ ᱫᱟᱲᱮᱭᱟᱜᱼᱟ ᱠᱚ, ᱯᱟᱹᱴᱷᱩᱣᱟᱹ ᱜᱤᱫᱽᱨᱟᱹ ᱟᱨ ᱠᱚᱲᱟ ᱜᱤᱫᱽᱨᱟᱹ ᱦᱚᱸ ᱛᱟᱦᱮᱸ ᱫᱟᱲᱮᱭᱟᱜᱼᱟ ᱠᱚ, ᱯᱟᱹᱴᱷᱩᱣᱟᱹ ᱠᱚ, ᱠᱚᱲᱟ ᱦᱚᱯᱚᱱ ᱠᱚ, ᱠᱟᱹᱴᱤᱡ ᱜᱤᱫᱽᱨᱟᱹ᱾ ᱛᱚ ᱱᱚᱣᱟ ᱥᱠᱩᱞ ᱨᱮ ᱢᱤᱫᱴᱤᱝ ᱵᱷᱟᱹᱜᱤ, ᱟᱨ ᱱᱚᱣᱟ ᱥᱠᱩᱞ ᱫᱚ ᱦᱩᱭᱩᱜ ᱠᱟᱱᱟ ᱜᱳᱯᱟᱞᱯᱩᱨ ᱰᱮᱵᱽᱨᱟ, ᱯᱚᱥᱪᱤᱢ ᱢᱮᱫᱽᱱᱤᱯᱩᱨ ᱨᱮ, ᱥᱩᱨ ᱨᱮᱜᱮ᱾ ᱛᱚ ᱱᱟᱣᱟ ᱜᱮ ᱩᱫᱽᱵᱳᱫᱚᱱᱤ ᱠᱟᱫᱟ ᱠᱚ᱾ ᱛᱚ ᱟᱹᱰᱤ ᱵᱷᱟᱹᱜᱤ, ᱱᱚᱣᱟ ᱥᱠᱩᱞ ᱦᱚᱸ ᱟᱹᱰᱤ ᱵᱷᱟᱹᱜᱤ, ᱥᱩᱨ ᱨᱮ, ᱥᱩᱨ ᱢᱚᱫᱽᱫᱷᱮ ᱡᱟᱦᱟᱸᱭ ᱜᱮ ᱱᱚᱰᱮ ᱡᱳᱜᱟᱡᱳᱜᱽ ᱵᱮᱵᱚᱥᱛᱷᱟ, ᱡᱟᱦᱟᱸᱭ ᱠᱚ ᱥᱟᱵ ᱢᱮ ᱵᱟᱝᱞᱟ ᱮᱴᱟᱜ ᱮᱴᱟᱜ ᱢᱤᱰᱤᱭᱟᱢ ᱛᱮᱵᱚᱱ ᱯᱟᱲᱦᱟᱜ ᱠᱟᱱᱟ ᱠᱚ᱾ ᱛᱚ ᱡᱟᱦᱟᱸᱭ ᱢᱟᱹᱭ ᱵᱤᱴᱤ ᱠᱚ ᱪᱤᱠᱟᱹ ᱠᱚᱣᱟ, ᱱᱮᱛᱟᱨ ᱨᱮᱱ ᱦᱚᱯᱚᱱ ᱠᱚᱫᱚ ᱡᱩᱫᱤ ᱥᱮᱬᱟ ᱟᱠᱚᱣᱟ ᱵᱚ, ᱪᱤᱠᱟᱹᱭᱟᱵᱚ, "ᱮᱭ, ᱟᱯᱮ ᱫᱚ ᱥᱟᱱᱛᱟᱲᱤ ᱢᱤᱰᱤᱭᱟᱢ ᱛᱮᱜᱮ ᱯᱟᱲᱦᱟᱜ ᱯᱮ", ᱱᱚᱝᱠᱟ ᱥᱮᱬᱟ ᱟᱠᱚᱣᱟ ᱵᱚ ᱥᱮ᱾ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱢᱟ ᱠᱷᱟᱨᱟᱯ ᱵᱟᱝ ᱠᱟᱱᱟ, ᱵᱷᱟᱹᱜᱤ ᱠᱟᱱᱟ᱾ ᱛᱚ ᱚᱱᱮ ᱚᱸᱰᱮ ᱢᱤᱫᱴᱤᱡ ᱥᱠᱩᱞ ᱢᱮᱱᱟᱜᱼᱟ, ᱡᱟᱦᱟᱸ ᱞᱟᱹᱭᱟᱫ ᱯᱮ ᱫᱚ ᱜᱳᱯᱟᱞᱯᱩᱨ ᱨᱮ ᱥᱤᱫᱩ ᱠᱟᱹᱱᱦᱩ ᱢᱮᱱᱛᱮ ᱡᱟᱦᱟᱸ ᱧᱩᱛᱩᱢ ᱠᱟᱱᱟ, ᱩᱫᱽᱵᱳᱫᱚᱱᱤ ᱞᱮᱫᱼᱟ ᱠᱚ ᱢᱤᱫ ᱥᱚᱢᱚᱭ᱾ ᱛᱚ ᱱᱚᱣᱟ ᱫᱚ ᱦᱩᱭᱩᱜ ᱠᱟᱱᱟ Integrated Tribal Santali Medium School, ᱚᱠᱟᱨᱮ? ᱰᱮᱵᱽᱨᱟ ᱨᱮ᱾ ᱱᱚᱰᱮ ᱢᱟᱱᱮ ᱠᱚᱲᱟ ᱦᱚᱯᱚᱱ ᱟᱨ ᱠᱩᱲᱤ ᱦᱚᱯᱚᱱ ᱞᱟᱹᱜᱤᱫ ᱯᱩᱨᱟᱹ ᱥᱠᱩᱞ ᱠᱟᱫᱟ ᱠᱚ᱾ ᱱᱚᱰᱮ ᱚᱞᱚᱜ ᱯᱟᱲᱦᱟᱜ ᱢᱟᱠᱚ ᱜᱤᱫᱽᱨᱟᱹ ᱠᱚ, ᱴᱷᱤᱠ ᱟᱪᱷᱮ᱾ ᱱᱚᱣᱟ ᱯᱚᱨ ᱡᱩᱫᱤ ᱥᱠᱩᱞ ᱧᱮᱞ ᱟᱵᱚ, ᱟᱯᱮ ᱟᱸᱡᱚᱢ ᱠᱟᱫᱟ ᱯᱮ ᱦᱚᱭᱛᱳ, ᱯᱟᱠᱷᱤᱨᱟᱰᱟᱸᱜᱟ ᱦᱟᱭ ᱥᱠᱩᱞ, ᱥᱟᱱᱛᱟᱞᱤ ᱢᱤᱰᱤᱭᱟᱢ ᱚᱱᱟ ᱦᱚᱸ ᱠᱟᱱᱟ᱾ ᱚᱱᱟ ᱯᱟᱠᱷᱤᱨᱟᱰᱟᱸᱜᱟ ᱦᱟᱭ ᱥᱠᱩᱞ ᱫᱚ, ᱚᱱᱟ ᱫᱚ ᱦᱩᱭᱩᱜ ᱠᱟᱱᱟ ᱢᱩᱨᱥᱤᱫᱟᱵᱟᱫᱽ ᱨᱮ ᱦᱮᱱᱟᱜᱼᱟ᱾ ᱟᱯᱮ ᱟᱸᱡᱚᱢ ᱠᱟᱫᱟ ᱯᱮ ᱥᱮ ᱵᱟᱝᱟ, ᱵᱟᱝ ᱵᱟᱰᱟᱭᱟᱹᱧ᱾ ᱛᱚ ᱯᱟᱠᱷᱤᱨᱟᱰᱟᱸᱜᱟ ᱦᱟᱭ ᱥᱠᱩᱞ, ᱚᱱᱟ ᱫᱚ ᱢᱮᱱᱟᱜᱼᱟ ᱢᱩᱨᱥᱤᱫᱟᱵᱟᱫᱽ ᱰᱤᱥᱴᱨᱤᱠᱴ, ᱢᱩᱨᱥᱤᱫᱟᱵᱟᱫᱽ ᱰᱤᱥᱴᱨᱤᱠᱴ, ᱯᱟᱠᱷᱤᱨᱟᱰᱟᱸᱜᱟ ᱦᱟᱭ ᱥᱠᱩᱞ᱾ ᱛᱚ ᱵᱩᱡᱷᱟᱹᱣ ᱫᱟᱲᱮᱭᱟᱜ ᱠᱟᱱᱟ ᱯᱮ ᱜᱟᱭᱤᱥ, ᱧᱮᱞ ᱯᱮ, ᱥᱟᱱᱛᱟᱞᱤ ᱢᱤᱰᱤᱭᱟᱢ ᱥᱠᱩᱞ ᱨᱮ, ᱥᱟᱱᱛᱟᱲᱤ ᱢᱤᱰᱤᱭᱟᱢ ᱥᱠᱩᱞ ᱨᱮ ᱥᱟᱱᱛᱟᱲ ᱛᱮ ᱜᱤᱫᱽᱨᱟᱹ ᱵᱟᱠᱚ ᱯᱟᱲᱦᱟᱜᱼᱟ ᱠᱚ, ᱚᱱᱟ ᱞᱟᱹᱭ ᱞᱮᱠᱷᱟᱱ ᱦᱩᱭᱩᱜᱼᱟ? ᱛᱚ ᱜᱟᱭᱤᱥ, ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱠᱚ ᱯᱟᱲᱦᱟᱜ ᱥᱟᱱᱟᱭᱮᱫ ᱯᱮᱭᱟ, ᱟᱯᱮ ᱯᱟᱲᱦᱟᱜ ᱯᱮ ᱥᱟᱱᱛᱟᱞᱤ ᱢᱤᱰᱤᱭᱟᱢ ᱛᱮ᱾ ᱥᱟᱱᱛᱟᱞᱤ ᱢᱤᱰᱤᱭᱟᱢ ᱛᱮ ᱯᱟᱲᱦᱟᱣ ᱞᱮᱠᱷᱟᱱᱮ ᱠᱷᱟᱨᱟᱯ ᱫᱚ ᱵᱟᱝ ᱠᱟᱱᱟ᱾ ᱟᱢ ᱧᱮᱞ ᱢᱮ, ᱱᱤᱡᱮᱨᱟᱜ ᱞᱮᱝᱜᱩᱭᱮᱡᱽ ᱛᱮᱢ ᱯᱟᱲᱦᱟᱜ ᱠᱟᱱᱟ, ᱱᱤᱡᱮᱨᱟᱜ ᱵᱷᱟᱥᱟᱢ ᱥᱤᱠᱷᱱᱟᱹᱛ ᱡᱚᱝᱟᱜ ᱠᱟᱱᱟ, ᱚᱱᱟ ᱫᱚ ᱛᱤᱱᱟᱹᱜ ᱵᱷᱟᱹᱜᱤᱭᱟ ᱞᱟᱹᱭ ᱢᱮᱥᱮ᱾ ᱥᱠᱩᱞ, ᱱᱤᱠᱩᱲᱥᱤᱱᱤ ᱦᱟᱭ ᱥᱠᱩᱞ ᱢᱮᱱᱟᱜᱼᱟ᱾ ᱱᱤᱠᱩᱲᱥᱤᱱᱤ ᱦᱟᱭ ᱥᱠᱩᱞ ᱫᱚ ᱟᱵᱚᱣᱟᱜ ᱥᱩᱨ ᱨᱮᱜᱮ, ᱟᱵᱚᱣᱟᱜ ᱯᱚᱥᱪᱤᱢ ᱢᱮᱫᱽᱱᱤᱯᱩᱨ ᱨᱮᱱᱟᱜ ᱜᱮ, ᱵᱮᱞᱫᱟ ᱥᱩᱨ ᱨᱮ ᱦᱮᱱᱟᱜᱼᱟ, ᱴᱷᱤᱠ ᱜᱮᱭᱟ᱾ ᱱᱤᱠᱩᱲᱥᱤᱱᱤ ᱦᱟᱭ ᱥᱠᱩᱞ ᱵᱮᱞᱫᱟ ᱥᱩᱨ ᱨᱮ᱾ ᱛᱚ ᱟᱯᱮ ᱱᱚᱰᱮ ᱦᱚᱸ ᱯᱟᱲᱦᱟᱣ ᱫᱟᱲᱮᱭᱟᱜᱼᱟ ᱯᱮ, ᱱᱤᱠᱩᱲᱥᱤᱱᱤ ᱦᱟᱭ ᱥᱠᱩᱞ, ᱱᱤᱠᱩᱲᱥᱤᱱᱤ ᱦᱟᱭ ᱥᱠᱩᱞ ᱵᱮᱞᱫᱟ, ᱯᱚᱥᱪᱤᱢ ᱢᱮᱫᱽᱱᱤᱯᱩᱨ, ᱱᱚᱣᱟ ᱦᱚᱸ ᱥᱟᱱᱛᱟᱲᱤ ᱢᱤᱰᱤᱭᱟᱢ ᱥᱠᱩᱞ ᱜᱮ ᱠᱟᱱᱟ᱾ ᱟᱪᱪᱷᱟ, ᱛᱟᱨᱯᱚᱨᱮ ᱚᱞ ᱢᱮᱱᱟᱜᱼᱟ ᱢᱤᱫᱴᱤᱝ ᱥᱠᱩᱞ, ᱡᱟᱢᱤᱱᱫᱟᱨ ᱱᱚᱜᱚᱨ ᱦᱟᱭ ᱥᱠᱩᱞ᱾ ᱛᱚ ᱱᱚᱣᱟ ᱦᱚᱸ ᱢᱤᱫᱴᱤᱝ ᱥᱟᱱᱛᱟᱲᱤ ᱢᱤᱰᱤᱭᱟᱢ ᱥᱠᱩᱞ ᱜᱮ ᱠᱟᱱᱟ᱾ ᱩᱱᱠᱩᱣᱟᱜ ᱳᱭᱮᱵᱥᱟᱭᱤᱴ ᱨᱮ ᱡᱟᱦᱟᱸ ᱚᱞ ᱦᱮᱱᱟᱜᱼᱟ, ᱳᱵᱷᱟᱨᱵᱷᱤᱭᱩ ᱨᱮ ᱡᱟᱦᱟᱸ ᱢᱮᱱᱟᱜ ᱛᱟᱠᱚᱣᱟ, ᱳᱵᱷᱟᱨᱵᱷᱤᱭᱩ ᱨᱮ ᱱᱚᱰᱮ ᱚᱞ ᱢᱮᱱᱟᱜᱼᱟ, ᱧᱮᱞ ᱯᱮ, Jamindar Nagar High School is a Santali medium co-educational institution. ᱢᱟᱱᱮ ᱵᱩᱡᱷᱟᱹᱣ ᱫᱟᱲᱮᱭᱟᱜ ᱠᱟᱱᱟ ᱯᱮ, ᱡᱟᱢᱤᱱᱫᱟᱨ ᱱᱚᱜᱚᱨ ᱦᱟᱭ ᱥᱠᱩᱞ ᱫᱚ ᱥᱟᱱᱛᱟᱞᱤ ᱢᱤᱰᱤᱭᱟᱢ ᱥᱠᱩᱞ ᱠᱟᱱᱟ᱾ ᱛᱚ ᱱᱚᱰᱮ ᱪᱤᱠᱟᱹᱜ ᱜᱮᱭᱟ, it is a situate at Jamindar Nagar, ᱮᱵᱟᱨᱮ ᱱᱚᱣᱟ ᱚᱱᱟ ᱟᱭᱟᱜ ᱞᱳᱠᱮᱴᱮᱰ, ᱢᱟᱱᱮ ᱞᱳᱠᱮᱥᱚᱱ ᱠᱚ ᱮᱢ ᱟᱠᱟᱫᱟᱭ᱾ ᱯᱳᱥᱴ ᱚᱠᱟᱨᱮ ᱛᱟᱨ, ᱯᱳᱥᱴ ᱠᱚ ᱦᱮᱱᱟᱜᱼᱟ ᱱᱚᱰᱮ᱾ ᱚᱦᱚ, ᱱᱚᱣᱟ ᱡᱟᱢᱤᱱᱫᱟᱨ ᱱᱚᱜᱚᱨ ᱦᱟᱭ ᱥᱠᱩᱞ ᱫᱚ ᱚᱠᱟᱨᱮ ᱠᱟᱱᱟ? ᱡᱷᱟᱲᱜᱨᱟᱢ ᱨᱮᱱᱟᱜ ᱠᱟᱱᱟ, ᱡᱷᱟᱲᱜᱨᱟᱢ ᱰᱤᱥᱴᱨᱤᱠᱴ, ᱡᱷᱟᱲᱜᱨᱟᱢ᱾ ᱯᱤᱱ ᱱᱚᱢᱵᱚᱨ ᱦᱚᱸ, it is a establish in the year 2013 with class 5 to 8 ᱯᱚᱨᱡᱚᱱᱛᱚ ᱢᱮᱱᱟᱜᱼᱟ᱾ ᱚᱱᱮ ᱚᱱᱠᱟ ᱮᱴᱟᱜ ᱮᱴᱟᱜ ᱥᱠᱩᱞ ᱠᱚᱨᱮ ᱦᱚᱸ ᱡᱟᱦᱟᱸ ᱜᱮ ᱥᱠᱩᱞ ᱠᱚ ᱩᱰᱩᱠ ᱠᱟᱱᱟ ᱥᱮ ᱱᱤᱛᱚᱜ ᱯᱨᱚᱛᱤᱥᱴᱷᱤᱛᱚ ᱠᱟᱛᱮ ᱦᱩᱭᱩᱜ ᱠᱟᱱ ᱫᱚ, ᱱᱚᱣᱟ ᱥᱠᱩᱞ ᱠᱚᱨᱮ ᱱᱚᱝᱠᱟ ᱜᱮ᱾ ᱟᱯᱮ ᱠᱷᱳᱡᱽ ᱦᱟᱛᱟᱣ ᱯᱮ, ᱡᱟᱦᱟᱸᱭ ᱠᱚ ᱨᱮᱱ ᱜᱤᱫᱽᱨᱟᱹ ᱠᱚ ᱡᱩᱫᱤ ᱯᱟᱲᱦᱟᱜ ᱟᱠᱚ ᱥᱮ ᱱᱚᱰᱮ ᱡᱩᱫᱤ ᱚᱞᱚᱜ ᱯᱟᱲᱦᱟᱣ ᱵᱷᱚᱨᱛᱤ ᱠᱚᱣᱟ ᱯᱮ, ᱛᱟᱦᱚᱞᱮ ᱱᱚᱰᱮ ᱟᱯᱮ ᱠᱷᱳᱡᱽ ᱦᱟᱛᱟᱣ ᱯᱮ ᱡᱮ ᱱᱚᱰᱮ ᱜᱤᱫᱽᱨᱟᱹ ᱠᱚ ᱦᱮᱱᱟᱜ ᱠᱚᱣᱟ, ᱡᱟᱦᱟᱸᱭ ᱯᱟᱹᱴᱷᱩᱣᱟᱹ ᱜᱤᱫᱽᱨᱟᱹ ᱠᱚ ᱟᱨ ᱡᱟᱦᱟᱸᱭ ᱢᱟᱹᱭ ᱜᱤᱫᱽᱨᱟᱹ ᱠᱚ ᱦᱮᱱᱟᱜ ᱠᱚᱣᱟ ᱱᱚᱰᱮ ᱚᱞᱚᱜ ᱯᱟᱲᱦᱟᱜ ᱞᱟᱹᱜᱤᱫ ᱦᱮᱱᱟᱜ ᱠᱚ, ᱵᱷᱚᱨᱛᱤᱜ ᱟᱠᱚ, ᱢᱟᱱᱮ ᱩᱱᱠᱩᱣᱟᱜ ᱠᱷᱚᱨᱪᱟ ᱪᱮᱫᱠᱟ ᱧᱩᱨᱩᱜᱼᱟ, ᱥᱮ ᱵᱤᱱᱟᱹ ᱯᱩᱭᱥᱟᱹ ᱛᱮᱜᱮ ᱥᱚᱨᱠᱟᱨᱮ ᱵᱚᱦᱚᱱᱟᱭ, ᱥᱮ ᱱᱚᱰᱮ ᱨᱤᱱ ᱟᱠᱚᱣᱟᱜ ᱥᱚᱝᱜᱚᱴᱷᱚᱱ ᱵᱚᱦᱚᱱᱟᱠᱚ, ᱥᱮ ᱱᱚᱣᱟ ᱡᱟᱦᱟᱸᱭ ᱜᱮ ᱵᱟ ᱡᱟᱦᱟᱸᱭ ᱪᱮᱫᱠᱟ ᱥᱤᱥᱴᱮᱢ ᱛᱟᱠᱚ, ᱚᱱᱟ ᱟᱯᱮ ᱵᱟᱰᱟᱭᱟᱯᱮ ᱢᱤᱫ ᱫᱷᱟᱣ ᱜᱟᱱ, ᱴᱷᱤᱠ ᱜᱮᱭᱟ᱾ ᱛᱚ ᱧᱮᱞ ᱠᱮᱫᱟ ᱵᱚ, ᱮᱵᱟᱨᱮ ᱟᱨ ᱢᱤᱫᱴᱤᱝ ᱢᱮᱱᱟᱜᱼᱟ, ᱵᱤᱨ ᱥᱤᱫᱩ ᱠᱟᱹᱱᱩ ᱱᱚᱜᱚᱨ ᱟᱯᱟᱨ ᱯᱨᱟᱭᱢᱟᱨᱤ ᱥᱠᱩᱞ᱾ ᱛᱚ ᱚᱱᱟ ᱦᱚᱸ ᱥᱟᱱᱛᱟᱲᱤ ᱢᱤᱰᱤᱭᱟᱢ ᱥᱠᱩᱞ ᱜᱮ ᱠᱟᱱᱟ᱾ ᱛᱚ ᱜᱟᱭᱤᱥ, ᱧᱮᱞ ᱧᱟᱢᱮᱫᱼᱟ ᱯᱮ, ᱛᱚ ᱱᱚᱣᱟ ᱦᱚᱸ ᱮᱥᱴᱟᱵᱞᱤᱥ ᱞᱮᱱᱟ 2013 ᱨᱮᱜᱮ᱾ ᱛᱚ Bir Sidhu Kanhu Nagar Upper Primary School is a now ᱵᱷᱟᱜᱮ ᱥᱠᱩᱞ ᱠᱟᱱᱟ, HS ᱞᱮᱵᱮᱞ ᱨᱮᱱᱟᱜ ᱥᱠᱩᱞ ᱠᱟᱱᱟ ᱱᱚᱣᱟ ᱦᱚᱸ, ᱴᱷᱤᱠ ᱜᱮᱭᱟ ᱜᱟᱭᱤᱥ᱾ ᱛᱚ ᱱᱚᱫᱤᱭᱟ, ᱟᱪᱪᱷᱟ, ᱱᱚᱫᱤᱭᱟ, where teaching learning process in Santali medium running from 2008 ᱠᱷᱚᱱ 9. It is a co-educational institution under Kalyani. ᱧᱮᱞ ᱯᱮ, ᱡᱟᱦᱟᱸ ᱛᱤᱱᱟᱹᱜ ᱱᱚᱰᱮ ᱢᱮᱱᱟᱜ ᱫᱚ ᱥᱠᱩᱞ ᱠᱚ, ᱡᱟᱦᱟᱱ ᱢᱤᱰᱤᱭᱟᱢ ᱜᱮ, ᱢᱟᱱᱮ ᱥᱟᱱᱛᱟᱞᱤ ᱢᱤᱰᱤᱭᱟᱢ ᱵᱤᱥᱮᱥ ᱠᱟᱛᱮ, ᱡᱟᱦᱟᱸ ᱦᱳᱭ 5 ᱴᱩ 8 ᱫᱷᱟᱹᱵᱤᱡ ᱦᱩᱭᱩᱜ, ᱥᱮ 1 ᱠᱷᱚᱱ 8 ᱫᱷᱟᱹᱵᱤᱡ ᱦᱩᱭᱩᱜ, ᱠᱤ 5 ᱠᱷᱚᱱ ᱥᱮ ᱥᱤᱥᱩ 1 ᱠᱷᱚᱱ 12 ᱫᱷᱟᱹᱵᱤᱡ ᱦᱩᱭᱩᱜ, ᱡᱟᱦᱟᱸ ᱥᱠᱩᱞ ᱜᱮ ᱱᱚᱝᱠᱟᱱᱟᱜ ᱢᱮᱱᱟᱜᱼᱟ, ᱛᱚ ᱱᱚᱰᱮ ᱟᱯᱮ ᱥᱟᱱᱛᱟᱞᱤ ᱞᱮᱝᱜᱩᱭᱮᱡᱽ ᱛᱮ ᱪᱮᱫᱚᱜ ᱞᱟᱹᱜᱤᱫ ᱟᱯᱮ ᱱᱚᱰᱮ ᱵᱷᱚᱨᱛᱤ ᱦᱩᱭᱩᱜ ᱛᱟᱯᱮᱭᱟ, ᱥᱮ ᱱᱚᱰᱮ ᱟᱯᱮ ᱚᱞᱚᱜ ᱯᱟᱲᱦᱟᱜ ᱦᱩᱭᱩᱜ ᱛᱟᱯᱮᱭᱟ, ᱛᱚᱵᱮ ᱛᱚ ᱟᱯᱮ ᱟᱵᱚᱣᱟᱜ ᱞᱮᱝᱜᱩᱭᱮᱡᱽ ᱛᱮ ᱡᱷᱚᱛᱚ ᱠᱤᱪᱷᱩ ᱜᱮ ᱯᱩᱭᱞᱩ ᱠᱷᱚᱱ ᱵᱷᱟᱹᱜᱤ ᱵᱷᱟᱵᱽ ᱛᱮᱜᱮ ᱥᱮᱬᱟᱭᱟᱯᱮ, ᱵᱟᱠᱷᱟᱱ ᱫᱚ ᱪᱤᱠᱟᱹᱛᱮ ᱥᱮᱬᱟᱭᱟᱯᱮ? ᱛᱚ ᱟᱨ ᱢᱮᱱᱟᱜᱼᱟ, ᱟᱨ ᱢᱤᱫᱴᱤᱝ ᱥᱠᱩᱞ ᱨᱮᱱᱟᱜ ᱧᱩᱛᱩᱢ ᱦᱩᱭᱩᱜ ᱠᱟᱱᱟ ᱯᱟᱸᱪᱠᱷᱩᱨᱤ ᱥᱟᱛᱮᱜᱤᱨᱤᱭᱟ ᱦᱟᱭ ᱥᱠᱩᱞ, ᱥᱟᱱᱛᱟᱞᱤ ᱢᱤᱰᱤᱭᱟᱢ, ᱚᱱᱟ ᱫᱚ ᱢᱮᱫᱽᱱᱤᱯᱩᱨ ᱨᱮᱜᱮ ᱢᱮᱱᱟᱜᱼᱟ, ᱴᱷᱤᱠ ᱜᱮᱭᱟ ᱜᱟᱭᱤᱥ᱾ ᱮᱥᱴᱟᱵᱞᱤᱥ 2018 ᱨᱮ ᱢᱮᱱᱟᱜᱼᱟ ᱱᱚᱣᱟ ᱫᱚ, ᱴᱷᱤᱠ ᱜᱮᱭᱟ᱾ ᱯᱟᱸᱪᱠᱷᱩᱨᱤ, ᱯᱟᱸᱪᱠᱷᱩᱨᱤ, ᱱᱚᱝᱠᱟ, ᱴᱷᱤᱠ ᱜᱮᱭᱟ᱾ ᱛᱟᱨᱯᱚᱨᱮ ᱱᱤᱠᱩᱲ ᱥᱤᱱᱮᱢᱟ ᱞᱟᱹᱭᱟᱫ ᱯᱮᱭᱟᱹᱧ ᱢᱟᱲᱟᱝ ᱨᱮᱜᱮ᱾ ᱛᱚ ᱚᱱᱮ ᱚᱱᱠᱟᱱᱟᱜ ᱟᱵᱚᱣᱟᱜ ᱥᱠᱩᱞ ᱠᱚ ᱢᱮᱱᱟᱜᱼᱟ᱾ ᱱᱚᱣᱟ ᱵᱟᱫ ᱛᱮᱦᱚᱸ ᱟᱨᱚ ᱟᱭᱢᱟ ᱜᱟᱱ ᱟᱵᱚ ᱳᱭᱮᱥᱴ ᱵᱮᱝᱜᱚᱞ ᱨᱮᱜᱮ ᱟᱭᱢᱟ ᱜᱟᱱ ᱥᱠᱩᱞ ᱠᱚ ᱢᱮᱱᱟᱜᱼᱟ᱾ ᱛᱚ ᱟᱯᱮ ᱱᱚᱣᱟ ᱠᱚ ᱠᱷᱚᱡᱽ ᱞᱟᱜᱟᱣ ᱯᱮ᱾ ᱤᱧᱟᱹᱜ ᱵᱟᱨᱮᱛᱮ, ᱢᱟᱱᱮ ᱤᱧ ᱡᱟᱦᱟᱸ ᱠᱚᱧ ᱵᱟᱰᱟᱭᱟ ᱚᱱᱟᱜᱮ ᱛᱮᱦᱮᱧ ᱱᱤᱭᱟᱹ ᱵᱷᱤᱰᱤᱭᱳ ᱨᱮᱧ ᱞᱟᱹᱭᱟᱫ ᱯᱮᱭᱟ᱾ ᱚᱱᱟ ᱵᱟᱨᱮ ᱛᱮᱦᱚᱸ, ᱚᱱᱟ ᱠᱚ ᱵᱟᱫ ᱠᱟᱛᱮ ᱨᱮᱦᱚᱸ ᱟᱨᱚ ᱟᱹᱰᱤ ᱟᱭᱢᱟ ᱡᱟᱭᱜᱟ ᱨᱮᱜᱮ ᱥᱠᱩᱞ ᱠᱚ ᱢᱮᱱᱟᱜᱼᱟ, primary school, upper primary school. ᱱᱮᱛᱟᱨ ᱠᱤᱪᱷᱩ ᱠᱤᱪᱷᱩ ᱥᱠᱩᱞ ᱠᱚᱨᱮ ᱦᱚᱸ ᱥᱟᱱᱛᱟᱲ ᱢᱟᱱᱮ ᱞᱮᱝᱜᱩᱭᱮᱡᱽ ᱛᱮ, ᱢᱟᱱᱮ ᱦᱚᱭᱛᱳ ᱯᱩᱨᱟᱹᱯᱩᱨᱤ ᱵᱷᱟᱵᱽ ᱛᱮᱫᱚ ᱵᱟᱝ ᱜᱮᱭᱟ, ᱥᱟᱱᱛᱟᱞᱤ ᱢᱟᱱᱮ ᱥᱟᱱᱛᱟᱞᱤ ᱢᱤᱰᱤᱭᱟᱢ ᱟᱞᱟᱫᱟ, ᱟᱨ ᱢᱟᱱᱮ ᱢᱤᱫᱴᱤᱡ ᱡᱮᱱᱟᱨᱮᱞ ᱥᱠᱩᱞ ᱨᱮ ᱥᱟᱱᱛᱟᱲ ᱚᱞᱚᱜ ᱯᱟᱲᱦᱟᱣ ᱱᱚᱰᱮ ᱢᱤᱫᱴᱤᱡ ᱚᱱᱟ ᱵᱷᱮᱜᱟᱨ ᱫᱷᱟᱨᱟ ᱜᱮᱭᱟ᱾ ᱛᱚ ᱱᱚᱝᱠᱟᱱ ᱥᱠᱩᱞ ᱟᱹᱰᱤ ᱟᱭᱢᱟ ᱜᱮ ᱢᱮᱱᱟᱜᱼᱟ᱾ ᱛᱚ ᱵᱷᱟᱜᱤ ᱵᱷᱟᱜᱤ ᱥᱟᱱᱛᱟᱞᱤ ᱢᱤᱰᱤᱭᱟᱢ ᱥᱠᱩᱞ ᱠᱚᱨᱮ ᱦᱚᱸ ᱢᱮᱱᱟᱜᱼᱟ, ᱟᱯᱮ ᱠᱷᱚᱡᱽ ᱠᱚ ᱞᱟᱜᱟᱣ ᱯᱮ᱾ ᱵᱷᱟᱜᱤ ᱵᱷᱟᱜᱤ ᱡᱟᱭᱜᱟ ᱨᱮ ᱟᱯᱮ ᱨᱮᱱ ᱢᱟᱹᱭ ᱵᱤᱴᱤ ᱠᱚ, ᱵᱟᱹᱵᱩ ᱠᱚ ᱵᱷᱮᱡᱟ ᱠᱚᱯᱮ, ᱚᱞᱚᱜ ᱯᱟᱲᱦᱟᱣ ᱠᱚᱯᱮ, ᱥᱤᱠᱷᱱᱟᱹᱛ ᱠᱚᱯᱮ, ᱟᱹᱰᱤ ᱜᱟᱱ ᱜᱮ ᱵᱷᱟᱹᱜᱤᱭᱟ᱾ ᱛᱚ ᱧᱮᱞ ᱢᱮ, ᱢᱤᱫᱴᱤᱝ ᱡᱩᱫᱤᱢ ᱧᱮᱞᱮᱭᱟ ᱡᱟᱦᱟᱸᱭ ᱚᱞᱚᱜ ᱯᱟᱲᱦᱟᱣ ᱜᱤᱫᱽᱨᱟᱹ, ᱩᱱᱤ ᱯᱷᱟᱥᱴ ᱮᱢ ᱪᱤᱠᱟᱹᱭᱟ, ᱢᱤᱫᱴᱤᱝ ᱥᱟᱱᱛᱟᱞᱤ ᱢᱤᱰᱤᱭᱟᱢ ᱨᱮᱢ ᱦᱚᱭᱛᱳ ᱵᱷᱚᱨᱛᱤ ᱠᱮᱫᱮᱭᱟ ᱯᱷᱟᱥᱴ ᱠᱷᱚᱱᱟᱜ, ᱥᱤᱥᱩ ᱣᱟᱱ ᱠᱷᱚᱱᱟᱜ ᱥᱮᱬᱟ ᱠᱮᱫᱟᱭ, ᱚ, ᱚᱛ, ᱚ, ᱚᱝ ᱠᱷᱚᱱ ᱥᱮᱬᱟ ᱠᱮᱫᱟᱭ᱾ ᱱᱚᱣᱟ ᱠᱷᱚᱱ ᱥᱮᱬᱟ ᱠᱟᱛᱮ ᱨᱚᱲ ᱫᱷᱟᱹᱵᱤᱡ ᱡᱟᱦᱟᱱᱟᱜ ᱜᱮ ᱟᱵᱚᱣᱟᱜ ᱡᱟᱦᱟᱸ ᱜᱮ ᱞᱮᱝᱜᱩᱭᱮᱡᱽ ᱛᱮ ᱯᱟᱲᱦᱟᱜᱼᱟ, ᱡᱮᱨᱚᱠᱚᱢ ᱡᱮ ᱵᱮᱝᱜᱚᱞᱤ ᱢᱤᱰᱤᱭᱟᱢ ᱛᱮᱢ ᱯᱟᱲᱦᱟᱜᱼᱟ, ᱱᱚᱰᱮ ᱮᱴᱟᱜ ᱮᱴᱟᱜ ᱥᱟᱵᱡᱮᱠᱴ ᱠᱚ ᱢᱮᱱᱟᱜᱼᱟ, ᱱᱚᱰᱮ ᱦᱚᱸ ᱱᱤᱥᱪᱳᱭ ᱱᱚᱝᱠᱟ ᱱᱚᱝᱠᱟ ᱜᱮ ᱥᱟᱵᱡᱮᱠᱴ ᱢᱮᱱᱟᱜᱼᱟ᱾ ᱱᱚᱣᱟ ᱯᱟᱲᱦᱟᱣ ᱛᱮ ᱩᱪᱪᱚ ᱢᱟᱫᱽᱫᱷᱚᱢᱤᱠ ᱮᱢ ᱠᱟᱛᱮ, ᱩᱪᱪᱚ ᱢᱟᱫᱽᱫᱷᱚᱢᱤᱠ ᱮᱢ ᱠᱟᱛᱮ ᱪᱤᱠᱟᱹᱭᱟᱭ? ᱩᱱᱤ ᱜᱤᱫᱽᱨᱟᱹ ᱜᱮ ᱟᱨᱚ ᱱᱚᱝᱠᱟᱱᱟᱜ ᱥᱠᱩᱞ ᱨᱮᱜᱮ, ᱠᱚᱞᱮᱡᱽ ᱨᱮᱜᱮ ᱪᱟᱞᱟᱜᱼᱟᱭ, ᱡᱟᱦᱟᱸ ᱠᱚᱞᱮᱡᱽ ᱨᱮ ᱥᱟᱱᱛᱟᱲ ᱠᱚ ᱢᱮᱱᱟᱜᱼᱟ, ᱢᱟᱱᱮ ᱥᱟᱱᱛᱟᱞᱤ ᱥᱟᱵᱡᱮᱠᱴ ᱠᱚ ᱢᱮᱱᱟᱜᱼᱟ᱾ ᱛᱚ ᱟᱹᱰᱤ ᱜᱟᱱ ᱜᱮ ᱱᱚᱝᱠᱟ ᱠᱚᱞᱮᱡᱽ ᱢᱮᱱᱟᱜᱼᱟ᱾ ᱪᱮᱫ ᱛᱤᱱᱟᱹᱜ ᱜᱟᱱ ᱠᱚᱞᱮᱡᱽ ᱢᱮᱱᱟᱜᱼᱟ ᱛᱟᱦᱮᱱᱟ, ᱱᱤᱭᱟᱹ ᱵᱷᱤᱰᱤᱭᱳ ᱨᱮᱦᱚᱸ ᱤᱧ ᱞᱟᱹᱭ ᱨᱮᱱᱟᱜ ᱤᱧ ᱴᱨᱟᱭᱟ ᱛᱤᱱᱟᱹᱜ ᱜᱟᱱ ᱠᱚᱞᱮᱡᱽ ᱢᱮᱱᱟᱜᱼᱟ᱾ ᱛᱚ ᱜᱟᱭᱤᱥ, ᱧᱮᱞ ᱯᱮ, ᱠᱚᱞᱮᱡᱽ ᱫᱚ ᱟᱹᱰᱤ ᱟᱭᱢᱟ ᱜᱟᱱ ᱜᱮ ᱢᱮᱱᱟᱜᱼᱟ᱾ ᱥᱟᱱᱛᱟᱞᱤ ᱞᱮᱝᱜᱩᱭᱮᱡᱽ ᱛᱮᱢᱟ ᱯᱟᱲᱦᱟᱣᱮᱱᱟ ᱠᱚ ᱜᱤᱫᱽᱨᱟᱹ ᱠᱚ, ᱮᱵᱟᱨᱮ ᱱᱩᱠᱩ ᱠᱚᱞᱮᱡᱽ ᱨᱮ ᱵᱷᱚᱨᱛᱤ ᱞᱟᱹᱜᱤᱫ ᱠᱚ ᱥᱮ ᱱᱚᱰᱮ ᱪᱟᱞᱟᱜ ᱞᱟᱹᱜᱤᱫ ᱠᱚ, ᱮᱵᱟᱨ ᱠᱚᱞᱮᱡᱽ ᱨᱮ ᱪᱟᱞᱟᱜ ᱞᱟᱹᱜᱤᱫ ᱛᱮ ᱛᱤᱱᱟᱹᱜ ᱜᱟᱱ ᱠᱚᱞᱮᱡᱽ ᱢᱮᱱᱟᱜᱼᱟ, ᱚᱱᱟ ᱜᱮ ᱛᱮᱦᱮᱧ ᱱᱤᱭᱟᱹ ᱵᱷᱤᱰᱤᱭᱳ ᱨᱮᱦᱚᱸ ᱵᱟᱰᱟᱭᱟᱵᱚ, ᱴᱷᱤᱠ ᱟᱪᱷᱮ, ᱞᱟᱹᱭᱟᱵᱚᱱ, ᱴᱷᱤᱠ ᱟᱪᱷᱮ ᱜᱟᱭᱤᱥ᱾ BA Santali college in India, ᱡᱩᱫᱤ ᱤᱧ ᱱᱚᱰᱮ ᱧᱮᱞ ᱯᱮ, ᱱᱚᱣᱟ ᱠᱚᱞᱮᱡᱽ ᱫᱮᱠᱷᱳ ᱮᱯᱞᱤᱠᱮᱥᱚᱱ ᱢᱤᱫᱴᱤᱝ ᱤᱧ ᱳᱯᱮᱱ ᱟᱠᱟᱫᱟ᱾ ᱱᱚᱰᱮ ᱠᱚᱞᱮᱡᱽ ᱫᱮᱠᱷᱳ ᱮᱯᱞᱤᱠᱮᱥᱚᱱ ᱨᱮ ᱛᱤᱱᱟᱹᱜ ᱜᱟᱱ BA Santali college honours ᱨᱮᱱᱟᱜ ᱠᱚᱞᱮᱡᱽ ᱢᱮᱱᱟᱜᱼᱟ, ᱛᱤᱱᱟᱹᱜ ᱜᱟᱱ ᱠᱚᱞᱮᱡᱽ ᱢᱮᱱᱟᱜᱼᱟ? ᱯᱨᱟᱭ 8 ᱠᱷᱟᱱᱟ BA Santali college, 8 ᱠᱷᱟᱱᱟ ᱢᱟᱱᱮ ᱥᱳᱭᱤᱝ ᱛᱤᱱᱟᱹᱜ 18ᱴᱤ ᱱᱚᱰᱮ ᱫᱮᱠᱷᱟᱭ ᱫᱟᱠᱚ ᱠᱚᱞᱮᱡᱽ ᱢᱮᱱᱟᱜᱼᱟ᱾ ᱛᱚ ᱱᱚᱣᱟ ᱦᱚᱭᱛᱳ ᱚᱱᱟ ᱠᱷᱚᱱᱟᱜ ᱵᱮᱥᱤ ᱦᱚᱸ ᱛᱟᱦᱮᱸ ᱫᱟᱲᱮᱭᱟᱜᱼᱟ, ᱱᱚᱣᱟ ᱠᱷᱚᱱᱟᱜ ᱠᱚᱢ ᱦᱚᱸ ᱛᱟᱦᱮᱸ ᱫᱟᱲᱮᱭᱟᱜᱼᱟ, ᱤᱧ ᱵᱟᱝ ᱵᱟᱲᱟᱭᱟᱹᱧ, ᱛᱚᱵᱮ ᱡᱟᱥᱴ ᱤᱧ ᱞᱟᱹᱭ ᱟᱯᱮ ᱠᱟᱱᱟ᱾ ᱧᱮᱞ ᱯᱮ, ᱱᱚᱰᱮ ᱚᱞ ᱦᱮᱱᱟᱜ ᱯᱷᱟᱥᱴ ᱨᱮ ᱪᱮᱫ, ᱯᱟᱸᱥᱠᱩᱲᱟ ᱵᱚᱱᱚᱢᱟᱞᱤ ᱠᱚᱞᱮᱡᱽ, ᱯᱟᱸᱥᱠᱩᱲᱟ ᱵᱚᱱᱚᱢᱟᱞᱤ ᱠᱚᱞᱮᱡᱽ ᱯᱷᱟᱥᱴ ᱨᱮ, ᱧᱮᱞ ᱢᱮ, ᱯᱟᱸᱥᱠᱩᱲᱟ ᱵᱚᱱᱚᱢᱟᱞᱤ ᱠᱚᱞᱮᱡᱽ, ᱴᱷᱤᱠ ᱜᱮᱭᱟ᱾ ᱚᱱᱟ ᱦᱚᱸ ᱥᱟᱱᱛᱟᱞᱤ, ᱱᱚᱰᱮ ᱦᱚᱸ ᱵᱷᱟᱥᱟ ᱠᱚ ᱢᱮᱱᱟᱜᱼᱟ, ᱴᱷᱤᱠ ᱟᱪᱷᱮ᱾ ᱟᱪᱪᱷᱟ, ᱵᱮᱞᱫᱟ ᱠᱚᱞᱮᱡᱽ, ᱵᱮᱞᱫᱟ ᱠᱚᱞᱮᱡᱽ ᱨᱮᱦᱚᱸ ᱱᱤᱥᱪᱳᱭ ᱥᱟᱱᱛᱟᱞᱤ ᱮᱰ ᱟᱠᱟᱱᱟ᱾ ᱱᱚᱰᱮ ᱯᱟᱥ ᱛᱮ ᱦᱩᱭᱩᱜ, ᱚᱱᱟᱨᱥ ᱛᱮ ᱦᱩᱭᱩᱜ, ᱵᱷᱚᱨᱛᱤ ᱫᱟᱲᱮᱭᱟᱜᱼᱟ᱾ ᱚᱸᱰᱮ ᱵᱤᱮ ᱯᱷᱟᱥᱴ ᱨᱮᱜᱮᱧ ᱞᱟᱹᱭᱟᱫ ᱯᱮ ᱫᱚ, ᱚᱱᱮ ᱯᱷᱟᱥᱴ ᱨᱮᱜᱮᱧ ᱞᱟᱹᱭᱟᱫ ᱯᱮ ᱫᱚ, ᱟᱸᱜᱚᱭ ᱫᱚ᱾ ᱚᱸᱰᱮ ᱪᱮᱫ ᱛᱟᱦᱮᱱᱟ? ᱵᱤᱮ᱾ ᱵᱤᱮ ᱨᱮᱱᱟᱜ ᱯᱩᱨᱟᱹ ᱯᱷᱚᱨᱢ ᱪᱮᱫ? ᱵᱟᱪᱮᱞᱟᱨ ᱚᱯᱷ ᱟᱨᱴᱥ᱾ ᱢᱟᱱᱮ ᱡᱟᱦᱟᱸᱭ ᱮᱢᱱᱤ ᱚᱱᱟᱨᱥ ᱛᱮ ᱵᱚᱞᱚ, ᱚᱱᱟᱨᱥ ᱫᱚ ᱵᱟᱝᱟ, ᱵᱟᱪᱮᱞᱟᱨ ᱚᱯᱷ ᱢᱟᱱᱮ ᱚᱱᱟᱨᱥ ᱵᱚᱞᱚ ᱟᱨ ᱵᱤᱮ, ᱢᱟᱱᱮ ᱡᱟᱦᱟᱸᱭ ᱥᱟᱱᱛᱟᱞᱤ ᱥᱟᱢᱱᱟ ᱥᱟᱢᱱᱤ ᱥᱟᱱᱛᱟᱞᱤ ᱥᱟᱵᱡᱮᱠᱴ ᱢᱮᱱᱟᱜ ᱛᱟᱭᱟ, ᱥᱟᱱᱛᱟᱞᱤ ᱛᱮ ᱥᱟᱵ ᱢᱮ ᱯᱟᱥ ᱨᱮᱢ ᱯᱟᱲᱦᱟᱜ ᱠᱟᱱᱟ ᱥᱮ ᱚᱱᱟᱨᱥ ᱨᱮᱢ ᱯᱟᱲᱦᱟᱜ ᱠᱟᱱᱟ, ᱚᱱᱟ ᱵᱤᱮ ᱫᱚ, ᱚᱱᱟ ᱵᱟᱪᱮᱞᱟᱨ ᱚᱯᱷ ᱟᱨᱴᱥ, ᱴᱷᱤᱠ ᱟᱪᱷᱮ᱾ ᱚᱸᱰᱮ ᱛᱚ ᱚᱱᱟ ᱨᱮᱱᱟᱜ ᱵᱟᱪᱮᱞᱟᱨ ᱚᱯᱷ ᱟᱨᱴᱥ ᱛᱮ ᱚᱱᱟ ᱨᱮᱱᱟᱜ ᱠᱚᱞᱮᱡᱽ ᱨᱮ ᱮᱰᱢᱤᱥᱚᱱ ᱫᱟᱲᱮᱭᱟᱜ ᱜᱮᱭᱟᱢ, ᱴᱷᱤᱠ ᱟᱪᱷᱮ᱾ ᱥᱟᱱᱛᱟᱞᱤ ᱛᱮ ᱯᱟᱲᱦᱟᱣ ᱠᱟᱛᱮ ᱱᱚᱣᱟ ᱠᱚᱞᱮᱡᱽ ᱨᱮᱢ ᱥᱮᱱ ᱫᱟᱲᱮᱭᱟᱜ ᱜᱮᱭᱟ᱾ ᱯᱷᱟᱥᱴ ᱨᱮ ᱚᱠᱟ ᱧᱮᱞ ᱠᱮᱫᱟ ᱵᱚ? ᱯᱷᱟᱥᱴ ᱨᱮ ᱧᱮᱞ ᱠᱮᱫᱟ ᱵᱚ ᱪᱮᱫ? ᱯᱟᱸᱥᱠᱩᱲᱟ ᱵᱚᱱᱚᱢᱟᱞᱤ ᱠᱚᱞᱮᱡᱽ᱾ ᱯᱷᱟᱥᱴ ᱨᱮ ᱚᱱᱮ ᱫᱮᱠᱷᱟᱜ ᱯᱮ ᱫᱚ ᱯᱟᱸᱥᱠᱩᱲᱟ ᱵᱚᱱᱚᱢᱟᱞᱤ ᱠᱚᱞᱮᱡᱽ, ᱚᱱᱟ ᱚᱠᱟᱨᱮ? ᱢᱮᱫᱽᱱᱤᱯᱩᱨ ᱨᱮ ᱦᱮᱱᱟᱜᱼᱟ, ᱳᱭᱮᱥᱴ ᱵᱮᱝᱜᱚᱞ ᱨᱮ᱾ ᱚᱱᱟ ᱜᱚᱵᱷᱚᱨᱱᱢᱮᱱᱴ ᱠᱚᱞᱮᱡᱽ ᱠᱟᱱᱟ, ᱴᱷᱤᱠ ᱟᱪᱷᱮ᱾ ᱯᱟᱸᱥᱠᱩᱲᱟ ᱠᱚᱞᱮᱡᱽ ᱫᱚ ᱜᱚᱵᱷᱚᱨᱱᱢᱮᱱᱴ ᱠᱚᱞᱮᱡᱽ ᱠᱟᱱᱟ, ᱴᱷᱤᱠ ᱜᱮᱭᱟ᱾ ᱛᱚ ᱱᱚᱰᱮ ᱦᱚᱸ ᱟᱯᱮ ᱪᱟᱞᱟᱣ ᱫᱟᱲᱮᱭᱟᱜᱼᱟ ᱯᱮ, ᱴᱷᱤᱠ ᱟᱪᱷᱮ᱾ ᱟᱪᱪᱷᱟ, ᱧᱮᱞ ᱯᱮ ᱵᱮᱞᱫᱟ ᱠᱚᱞᱮᱡᱽ, ᱵᱮᱞᱫᱟ ᱠᱚᱞᱮᱡᱽ ᱚᱱᱟ ᱚᱠᱟᱨᱮ? ᱢᱮᱫᱽᱱᱤᱯᱩᱨ ᱨᱮ᱾ ᱟᱵᱚᱣᱟᱜ ᱱᱚᱣᱟ ᱵᱮᱞᱫᱟ ᱠᱚᱞᱮᱡᱽ ᱚᱱᱟ ᱥᱩᱨ ᱨᱮᱜᱮ ᱢᱮᱱᱟᱜᱼᱟ, ᱴᱷᱤᱠ ᱜᱮᱭᱟ ᱜᱟᱭᱤᱥ᱾ ᱟᱪᱪᱷᱟ, ᱟᱨ ᱪᱮᱫ ᱤᱧ ᱫᱮᱠᱷᱟᱣ ᱟᱯᱮ ᱠᱟᱱᱟ? ᱱᱚᱰᱮ ᱠᱟᱞᱱᱟ ᱠᱚᱞᱮᱡᱽ, ᱴᱷᱤᱠ ᱟᱪᱷᱮ, ᱟᱯᱮ ᱡᱟᱥᱴ ᱢᱤᱫᱴᱤᱡ ᱢᱤᱫᱴᱤᱡ ᱫᱮᱠᱷᱟᱣ ᱟᱯᱮ ᱠᱟᱱᱟ, ᱠᱟᱞᱱᱟ ᱠᱚᱞᱮᱡᱽ᱾ ᱟᱪᱪᱷᱟ, ᱛᱟᱨᱯᱚᱨ ᱱᱚᱰᱮ ᱢᱮᱱᱟᱜᱼᱟ ᱥᱩᱵᱚᱨᱱᱚᱨᱮᱠᱷᱟ ᱢᱚᱦᱟᱵᱤᱫᱽᱫᱟᱞᱚᱭ᱾ ᱧᱮᱞ ᱯᱮ ᱱᱚᱰᱮ ᱥᱩᱵᱚᱨᱱᱚᱨᱮᱠᱷᱟ ᱢᱚᱦᱟᱵᱤᱫᱽᱫᱟᱞᱚᱭ ᱠᱷᱚᱲᱜᱚᱯᱩᱨ, ᱚᱸᱰᱮ ᱦᱚᱸ ᱟᱵᱚ ᱥᱟᱱᱛᱟᱞᱤ ᱞᱮᱝᱜᱩᱭᱮᱡᱽ ᱮᱰ ᱟᱠᱟᱱᱟ, ᱵᱟᱹᱭ ᱵᱟᱹᱭ ᱛᱮ ᱮᱰ ᱟᱠᱟᱱᱟ᱾ ᱟᱪᱪᱷᱟ, ᱱᱚᱰᱮ ᱧᱮᱞ ᱯᱮ ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ, ᱱᱚᱰᱮ ᱦᱚᱸ ᱦᱮᱱᱟᱜᱼᱟ, ᱚᱱᱟ ᱚᱠᱟᱨᱮ? ᱵᱟᱸᱠᱩᱲᱟ᱾ ᱛᱚ ᱵᱟᱸᱠᱩᱲᱟ ᱱᱚᱰᱮ ᱦᱚᱸ ᱟᱯᱮ ᱥᱟᱱᱛᱟᱞᱤ ᱞᱮᱝᱜᱩᱭᱮᱡᱽ ᱦᱚᱸ ᱮᱰ ᱟᱠᱟᱱᱟ᱾ ᱟᱪᱪᱷᱟ, ᱱᱚᱰᱮ ᱦᱩᱭᱩᱜ ᱠᱟᱱᱟ ᱪᱮᱫ? ᱵᱟᱱᱫᱷᱟᱱ ᱢᱚᱦᱟᱵᱤᱫᱽᱫᱟᱞᱚᱭ ᱯᱩᱨᱩᱞᱤᱭᱟᱹ᱾ ᱛᱚ ᱚᱱᱮ ᱚᱱᱠᱟᱱᱟᱜ ᱠᱚᱞᱮᱡᱽ, ᱛᱟᱨᱯᱚᱨ ᱟᱨᱥᱟ ᱠᱚᱞᱮᱡᱽ᱾ ᱟᱪᱪᱷᱟ, ᱱᱚᱰᱮ ᱛᱟᱨᱯᱚᱨᱮ ᱱᱚᱰᱮ ᱪᱮᱫ ᱞᱮᱱᱟ? ᱥᱤᱛᱟᱨᱟᱢ ᱢᱟᱦᱟᱛᱚ ᱢᱮᱢᱳᱨᱤᱭᱟᱞ ᱠᱚᱞᱮᱡᱽ᱾ ᱡᱟᱥᱴ ᱫᱮᱠᱷᱟᱣ ᱟᱯᱮ ᱠᱟᱱᱟ ᱚᱠᱟ ᱠᱚᱨᱮ ᱚᱵᱚᱥᱛᱷᱤᱛᱚ, ᱟᱯᱮ ᱜᱮ ᱱᱚᱰᱮ ᱥᱟᱨᱪ ᱠᱟᱛᱮ ᱧᱮᱞ ᱟᱯᱮ, ᱚᱱᱟ ᱨᱮᱱᱟᱜ ᱞᱳᱠᱮᱥᱚᱱ ᱦᱚᱸᱧ ᱮᱢ ᱠᱟᱜ ᱠᱟᱱᱟ ᱤᱧᱟᱹᱜ ᱰᱤᱥᱠᱨᱤᱯᱥᱚᱱ ᱵᱚᱠᱥ ᱨᱮ, ᱛᱟᱦᱚᱞᱮ ᱯᱮ ᱵᱩᱡᱷᱟᱹᱣ ᱫᱟᱲᱮᱭᱟᱜᱼᱟ ᱯᱮ᱾ ᱴᱷᱤᱠ ᱜᱮᱭᱟ ᱜᱟᱭᱤᱥ, ᱵᱤᱵᱮᱠᱟᱱᱚᱱᱫᱚ ᱥᱟᱛᱵᱷᱤᱨᱟᱠᱥᱤ ᱢᱚᱦᱟᱵᱤᱫᱽᱫᱟᱞᱚᱭ, ᱱᱚᱝᱠᱟ ᱢᱤᱫᱴᱤᱝ ᱢᱮᱱᱟᱜᱼᱟ᱾ ᱚᱱᱠᱟ ᱜᱮ, ᱚᱱᱠᱟ ᱠᱟᱛᱮ ᱟᱹᱰᱤ ᱜᱟᱱ ᱜᱮ ᱠᱚᱞᱮᱡᱽ ᱢᱮᱱᱟᱜᱼᱟ ᱱᱚᱰᱮ, ᱟᱯᱮ ᱵᱩᱡᱷᱟᱹᱣ ᱫᱟᱲᱮᱭᱟᱜᱼᱟ ᱯᱮ᱾ ᱧᱮᱞ ᱯᱮ, ᱮᱢᱱᱤ ᱛᱮ ᱤᱧ ᱡᱟᱦᱟᱸᱧ ᱫᱮᱠᱷᱟᱣ ᱟᱯᱮ ᱠᱟᱱ ᱫᱚ, ᱧᱮᱞ ᱯᱮ, ᱥᱟᱞᱵᱚᱱᱤ ᱠᱚᱞᱮᱡᱽ, ᱥᱟᱞᱵᱚᱱᱤ ᱜᱚᱵᱷᱚᱨᱱᱢᱮᱱᱴ ᱠᱚᱞᱮᱡᱽ ᱦᱚᱸ ᱱᱚᱰᱮ ᱢᱮᱱᱟᱜᱼᱟ᱾ ᱴᱷᱤᱠ ᱟᱪᱷᱮ, ᱱᱚᱝᱠᱟ ᱠᱟᱛᱮ ᱟᱯᱮ ᱱᱚᱰᱮ ᱧᱮᱞ ᱟᱯᱮ, ᱵᱚᱦᱩ ᱜᱟᱱ ᱠᱚᱞᱮᱡᱽ, ᱥᱤᱞᱫᱟ ᱪᱚᱱᱫᱨᱚ ᱥᱮᱠᱷᱚᱨ ᱠᱚᱞᱮᱡᱽ, ᱞᱟᱞᱜᱚᱲ ᱜᱚᱵᱷᱚᱨᱱᱢᱮᱱᱴ ᱠᱚᱞᱮᱡᱽ, ᱜᱚᱥᱱᱚᱜᱚᱨ ᱠᱚᱞᱮᱡᱽ, ᱥᱤᱵᱟ ᱵᱷᱟᱨᱚᱛᱤ ᱢᱚᱦᱟᱵᱤᱫᱽᱫᱟᱞᱚᱭ, ᱢᱟᱱᱮ ᱚᱱᱮ ᱚᱱᱠᱟ ᱯᱨᱟᱭ ᱱᱚᱰᱮ ᱜᱮ ᱚᱞ ᱛᱟᱦᱮᱱ, ᱫᱮᱠᱷᱟᱣ ᱯᱮ ᱜᱮ, ᱱᱚᱰᱮ ᱜᱮ ᱯᱨᱟᱭ ᱧᱮᱞ ᱯᱮ, ᱱᱚᱰᱮ ᱚᱱᱟ top BA Santali college in India are Panskura Banamali college, Belda college, Kalna college, Subarnarekha ᱢᱚᱦᱟᱵᱤᱫᱽᱫᱟᱞᱚᱭ, ᱯᱚᱱᱰᱤᱛ ᱨᱚᱜᱷᱩᱱᱟᱛᱷ ᱢᱩᱨᱢᱩ ᱥᱢᱨᱤᱛᱤ ᱢᱚᱦᱟᱵᱤᱫᱽᱫᱟᱞᱚᱭ, ᱵᱟᱱᱫᱷᱩᱣᱟ ᱢᱚᱦᱟᱵᱤᱫᱽᱫᱟᱞᱚᱭ, ᱟᱨᱥᱟ ᱠᱚᱞᱮᱡᱽ, ᱥᱮ ᱪᱮᱫ ᱚᱱᱟ ᱥᱤᱛᱟᱨᱟᱢ ᱢᱟᱦᱟᱛᱚ ᱢᱮᱢᱳᱨᱤᱭᱟᱞ ᱠᱚᱞᱮᱡᱽ, ᱵᱤᱵᱮᱠᱟᱱᱚᱱᱫᱚ ᱥᱟᱛᱵᱷᱟᱨᱟᱥᱤ ᱠᱚᱞᱮᱡᱽ ᱢᱚᱦᱟᱵᱤᱫᱽᱫᱟᱞᱚᱭ, ᱚᱱᱮ ᱚᱱᱠᱟ ᱠᱟᱛᱮ ᱟᱹᱰᱤ ᱜᱟᱱ ᱜᱮ ᱠᱚᱞᱮᱡᱽ ᱢᱮᱱᱟᱜᱼᱟ, ᱯᱨᱟᱭ 18 ᱠᱷᱟᱱᱟ ᱠᱚᱞᱮᱡᱽ ᱢᱮᱱᱟᱜᱼᱟ᱾ ᱱᱚᱰᱮ ᱡᱟᱦᱟᱸ ᱠᱚ ᱵᱟᱹᱪᱩᱜᱼᱟ, ᱟᱵᱚ ᱚᱱᱟ ᱤᱭᱟᱹ ᱥᱚᱵᱚᱝ ᱥᱚᱡᱚᱱᱤᱠᱟ ᱢᱚᱦᱟᱵᱤᱫᱽᱫᱟᱞᱚᱭ, ᱱᱚᱰᱮ ᱦᱚᱸ ᱥᱟᱱᱛᱟᱞᱤ ᱢᱤᱰᱤᱭᱟᱢ ᱛᱮᱦᱚᱸ ᱯᱟᱲᱦᱟᱣ ᱜᱟᱱᱚᱜ ᱠᱟᱱᱟ, ᱚᱱᱟᱨᱥ ᱛᱮᱦᱚᱸ ᱯᱟᱲᱦᱟᱣ ᱜᱟᱱᱚᱜ ᱠᱟᱱᱟ, ᱟᱨ ᱵᱤᱮ ᱢᱟᱱᱮ ᱡᱟᱦᱟᱸᱭ ᱯᱟᱥ ᱛᱮ ᱯᱟᱲᱦᱟᱜ ᱟᱠᱚ ᱱᱚᱰᱮ ᱦᱚᱸ ᱯᱟᱲᱦᱟᱣ ᱜᱟᱱᱚᱜ ᱠᱟᱱᱟ᱾ ᱛᱚ ᱟᱯᱮ ᱚᱱᱟ ᱠᱚᱞᱮᱡᱽ ᱨᱮ ᱵᱷᱚᱨᱛᱤ ᱫᱟᱲᱮᱭᱟᱜ ᱯᱮ᱾ ᱮᱵᱟᱨᱮ ᱧᱮᱞ ᱯᱮ, ᱡᱟᱦᱟᱸᱭ ᱢᱤᱫᱴᱮᱱ ᱯᱟᱹᱴᱷᱩᱣᱟᱹ ᱜᱤᱫᱽᱨᱟᱹ ᱪᱤᱠᱟᱹ ᱠᱮᱫᱟᱭ, 5 ᱴᱩ 10 ᱯᱚᱨᱡᱚᱱᱛᱚ ᱡᱟᱦᱟᱸ ᱥᱠᱩᱞ ᱨᱮᱜᱮ ᱯᱟᱲᱦᱟᱣᱮᱱᱟᱭ, ᱥᱟᱱᱛᱟᱞᱤ ᱢᱤᱰᱤᱭᱟᱢ ᱦᱩᱭᱩᱜ, ᱡᱟᱦᱟᱸ ᱦᱩᱭᱩᱜ, ᱯᱟᱲᱦᱟᱣᱮᱱᱟᱭ 5 ᱴᱩ 10, ᱱᱚᱰᱮ ᱠᱷᱚᱱᱟᱜ ᱟᱵᱟᱨ ᱩᱪᱪᱚ ᱢᱟᱫᱽᱫᱷᱚᱢᱤᱠ ᱮᱢ ᱠᱮᱫᱟᱭ, ᱱᱚᱰᱮ ᱠᱷᱚᱱᱟᱜ ᱮᱭᱤᱪᱮᱥ ᱮᱢ ᱠᱮᱫᱟᱭ, ᱮᱢ ᱯᱚᱨ ᱪᱤᱠᱟᱹ ᱠᱮᱫᱟᱭ, ᱠᱚᱞᱮᱡᱽ ᱨᱮ ᱵᱷᱚᱨᱛᱤ ᱦᱩᱭᱩᱜ ᱛᱟᱭᱟ, ᱥᱮ ᱟᱨᱚ ᱠᱚᱞᱮᱡᱽ ᱨᱮ ᱮᱰᱢᱤᱥᱚᱱ ᱦᱩᱭᱩᱜ ᱛᱟᱭᱟ, ᱠᱚᱞᱮᱡᱽ ᱨᱮ ᱮᱰᱢᱤᱥᱚᱱ ᱠᱟᱛᱮ ᱟᱨᱚ ᱚᱠᱟᱨᱮ ᱥᱮᱱ ᱦᱩᱭᱩᱜ ᱛᱟᱭᱟ, ᱠᱚᱞᱮᱡᱽ ᱨᱮ ᱮᱰᱢᱤᱥᱚᱱ ᱠᱟᱛᱮ ᱟᱨᱚ ᱱᱚᱰᱮ ᱡᱩᱫᱤ ᱱᱮᱛᱟᱨ ᱢᱟ ᱪᱤᱠᱟᱹ ᱠᱟᱫᱟ ᱠᱚ, ᱮᱰᱩᱠᱮᱥᱚᱱ ᱢᱟᱱᱮ ᱪᱮᱧᱡᱽ ᱠᱟᱫᱟ ᱠᱚ, ᱢᱟᱱᱮ ᱱᱮᱛᱟᱨ ᱢᱟᱲᱟᱝ ᱡᱚᱠᱷᱚᱱ ᱯᱟᱲᱦᱟᱣ ᱦᱩᱭ ᱠᱟᱱᱟ, ᱢᱟᱱᱮ ᱠᱚᱞᱮᱡᱽ ᱞᱮᱵᱮᱞ ᱫᱚ 3 ᱵᱚᱪᱷᱚᱨ ᱨᱮᱱᱟᱜ ᱛᱟᱦᱮᱸ ᱠᱟᱱ ᱛᱟᱭᱟ, ᱠᱚᱞᱮᱡᱽ ᱯᱟᱥ ᱫᱚ 3 ᱵᱚᱪᱷᱚᱨ ᱨᱮ ᱠᱚᱢᱯᱞᱤᱴ ᱫᱟᱲᱮ ᱠᱮᱭᱟᱭ, ᱠᱤᱱᱛᱩ ᱱᱮᱛᱟᱨ ᱫᱚ ᱚᱸᱰᱮ ᱮᱢᱮ ᱴᱟᱜ 2 ᱵᱚᱪᱷᱚᱨ ᱠᱚᱨᱟᱣ ᱠᱟᱜᱼᱟ, 5 ᱵᱚᱪᱷᱚᱨ ᱞᱟᱜᱟᱜ ᱠᱚᱜᱼᱟ᱾ ᱱᱮᱛᱟᱨ ᱫᱚ ᱠᱚᱞᱮᱡᱽ ᱪᱤᱠᱟᱹ ᱠᱟᱫᱟ, ᱠᱚᱞᱮᱡᱽ 3 ᱵᱚᱪᱷᱚᱨ ᱥᱟᱶᱛᱮ ᱮᱢᱮ 1 ᱵᱚᱪᱷᱚᱨ ᱠᱚᱨᱟᱣ ᱠᱟᱫᱟ, ᱢᱟᱱᱮ 4 ᱵᱚᱪᱷᱚᱨ ᱨᱮᱜᱮ ᱟᱢ ᱠᱚᱞᱮᱡᱽ ᱯᱞᱟᱥ ᱮᱢᱮ ᱦᱚᱸ ᱠᱚᱨᱟᱣᱮᱱᱟ, ᱠᱚᱢᱯᱞᱤᱴ ᱮᱱ ᱛᱟᱢᱟ᱾ ᱛᱤᱱᱟᱹᱜ ᱜᱟᱱ ᱵᱷᱟᱹᱜᱤ ᱯᱨᱚᱥᱮᱥ᱾ ᱚᱱᱟ ᱯᱚᱨᱮ ᱡᱩᱫᱤ ᱟᱢ ᱮᱢᱯᱷᱤᱞ ᱠᱚᱨᱟᱭᱟ, ᱯᱤᱮᱭᱤᱪᱰᱤᱢ ᱠᱚᱨᱟᱭᱟ, ᱚᱱᱟ ᱢᱟ ᱟᱞᱟᱫᱟ ᱵᱮᱯᱟᱨ ᱠᱟᱱᱟ᱾ ᱟᱢ ᱛᱚᱠᱷᱚᱱ ᱱᱮᱴ ᱯᱟᱥ ᱦᱩᱭᱩᱜ ᱛᱟᱢᱟ, ᱱᱮᱴ ᱡᱮᱟᱨᱮᱯᱷ ᱠᱳᱣᱟᱞᱤᱯᱷᱟᱭ ᱞᱮᱠᱷᱟᱱᱮ ᱛᱚᱠᱷᱚᱱ ᱟᱢ ᱱᱮᱴ ᱯᱟᱥ ᱠᱮᱫᱟᱢ, ᱛᱚᱠᱷᱚᱱ ᱚᱱᱟ ᱠᱚᱢ ᱯᱟᱥ ᱠᱮᱫ ᱠᱷᱟᱱᱮ ᱟᱢ ᱮᱢᱯᱷᱤᱞ, ᱡᱟᱠᱮ ᱮᱢᱯᱷᱤᱞ ᱠᱚᱨᱮ ᱠᱚ ᱨᱤᱥᱟᱨᱪ ᱞᱟᱹᱜᱤᱫ ᱮᱢ ᱯᱟᱲᱦᱟᱣ ᱫᱟᱲᱮᱭᱟᱜᱼᱟ᱾ ᱚᱱᱟ ᱯᱚᱨᱮᱱᱟᱜ ᱵᱟᱫ ᱨᱮᱱᱟᱜ ᱠᱟᱛᱷᱟ ᱠᱟᱱᱟ᱾ ᱛᱚ ᱚᱱᱟ ᱠᱚᱞᱮᱡᱽ ᱦᱚᱸ ᱯᱟᱲᱦᱟᱣ ᱠᱟᱛᱮᱫ ᱦᱚᱸ ᱤᱡᱟᱹ, ᱯᱟᱲᱦᱟᱣ ᱠᱟᱛᱮ ᱚᱠᱟᱨᱮᱢ ᱪᱟᱞᱟᱜᱼᱟ? ᱯᱟᱲᱦᱟᱣ ᱠᱟᱛᱮ ᱦᱚᱸ ᱟᱵᱚᱣᱟᱜ ᱯᱤᱮᱭᱤᱪᱰᱤ ᱠᱚᱨᱟᱣ ᱞᱟᱹᱜᱤᱫ ᱛᱮ ᱚᱱᱟ ᱨᱮᱱᱟᱜ ᱦᱚᱸ ᱟᱨᱚ ᱤᱭᱩᱱᱤᱵᱷᱟᱨᱥᱤᱴᱤ ᱢᱮᱱᱟᱜᱼᱟ᱾ ᱤᱭᱩᱱᱤᱵᱷᱟᱨᱥᱤᱴᱤ ᱡᱮᱨᱚᱠᱚᱢ ᱵᱟᱸᱠᱩᱲᱟ ᱤᱭᱩᱱᱤᱵᱷᱟᱨᱥᱤᱴᱤ, ᱟᱵᱟᱨ ᱱᱚᱰᱮ ᱥᱩᱨ ᱨᱮᱜᱮ ᱵᱤᱫᱽᱫᱟᱥᱟᱜᱚᱨ ᱤᱭᱩᱱᱤᱵᱷᱟᱨᱥᱤᱴᱤ, ᱚᱱᱟ ᱥᱚᱵ ᱤᱭᱩᱱᱤᱵᱷᱟᱨᱥᱤᱴᱤ ᱠᱚ ᱢᱮᱱᱟᱜᱼᱟ᱾ ᱛᱚ ᱚᱱᱟ ᱥᱚᱵ ᱤᱭᱩᱱᱤᱵᱷᱟᱨᱥᱤᱴᱤ ᱨᱮ ᱟᱯᱮ ᱱᱚᱰᱮ ᱮᱰᱢᱤᱥᱚᱱ ᱦᱟᱛᱟᱣ ᱠᱟᱛᱮᱫ ᱟᱯᱮᱭᱟᱜ ᱰᱤᱜᱽᱨᱤ ᱟᱯᱮ ᱠᱚᱨᱟᱣ ᱫᱟᱲᱮᱭᱟᱜ ᱛᱟᱯᱮᱭᱟ᱾ ᱟᱯᱮ ᱡᱟᱦᱟᱸ ᱡᱟᱱᱟᱢ ᱟᱲᱟᱝ ᱥᱮ ᱟᱭᱳ ᱟᱲᱟᱝ, ᱚᱱᱟ ᱟᱲᱟᱝ ᱛᱮ ᱟᱯᱮ ᱠᱚᱨᱟᱣ ᱫᱟᱲᱮᱭᱟᱜᱼᱟ ᱯᱮ᱾ ᱱᱚᱰᱮ ᱠᱷᱚᱱᱟᱜ ᱟᱯᱮ ᱵᱷᱟᱹᱜᱤ ᱜᱮ ᱢᱤᱫᱴᱤᱝ ᱥᱤᱠᱷᱱᱟᱹᱛ ᱨᱮᱱᱟᱜ ᱥᱮ ᱵᱷᱟᱹᱜᱤ ᱜᱮ ᱢᱤᱫᱴᱤᱝ ᱥᱴᱮᱯ ᱵᱟᱭ ᱥᱴᱮᱯ ᱡᱟᱦᱟᱸ ᱦᱮᱱᱟᱜᱼᱟ, ᱚᱱᱮ ᱢᱤᱫᱴᱤᱝ ᱢᱟᱹᱱᱢᱤ ᱡᱩᱫᱤ ᱟᱢ ᱡᱟᱦᱟᱱ ᱯᱨᱚᱛᱤᱥᱴᱷᱟᱱ ᱨᱮᱜᱮᱢ ᱪᱟᱞᱟᱜᱼᱟ, ᱛᱚ ᱥᱴᱮᱯ ᱵᱟᱭ ᱥᱴᱮᱯ ᱟᱢ ᱠᱟᱹᱢᱤ ᱦᱩᱭᱩᱜ ᱛᱟᱢᱟ, ᱥᱴᱮᱯ ᱠᱚ ᱯᱷᱚᱞᱳ ᱦᱩᱭᱩᱜ ᱛᱟᱢᱟ᱾ ᱵᱟᱠᱷᱟᱱ ᱢᱤᱫᱴᱤᱡ ᱢᱟᱹᱱᱢᱤ ᱜᱮ ᱢᱟᱱᱮ ᱟᱱᱞᱟᱠᱤ ᱢᱮᱫ ᱛᱮ ᱦᱚᱴᱟᱛ ᱢᱮᱫ ᱛᱮᱜᱮ ᱥᱮᱬᱟ ᱢᱟᱹᱱᱢᱤ ᱛᱮᱭᱟᱨ ᱩᱛᱟᱹᱨᱚᱜᱼᱟᱭ, ᱚᱱᱠᱟ ᱫᱚ ᱵᱟᱝᱟ᱾ ᱡᱟᱦᱟᱸ ᱠᱚ ᱥᱴᱮᱯ ᱠᱚ ᱢᱮᱱᱟᱜᱼᱟ, ᱡᱟᱦᱟᱸ ᱠᱚ ᱟᱢ ᱥᱟᱵ ᱢᱮ ᱢᱤᱫᱴᱤᱡ ᱜᱤᱫᱽᱨᱟᱹ ᱢᱤᱫᱴᱤᱡ ᱥᱤᱠᱷᱱᱟᱹᱛᱮᱭᱟᱢ, ᱩᱱᱤ ᱥᱤᱠᱷᱱᱟᱹᱛ ᱢᱟᱱᱮ ᱯᱩᱭᱞᱩ ᱠᱷᱚᱱ ᱡᱩᱫᱤ ᱟᱢ ᱵᱟᱝ ᱥᱮᱬᱟᱭᱟᱢ, ᱛᱟᱦᱚᱞᱮ ᱩᱱᱤ ᱪᱮᱫ ᱫᱚ ᱥᱮᱬᱟᱭᱟᱭ? ᱛᱚ ᱯᱩᱭᱞᱩ ᱠᱷᱚᱱ ᱜᱮ ᱥᱮᱬᱟ ᱦᱩᱭᱩᱜ ᱛᱟᱭᱟ᱾ ᱚᱱᱟ ᱠᱷᱟᱹᱛᱤᱨ ᱞᱟᱹᱭᱟᱢ ᱠᱟᱱᱟ, ᱢᱤᱫᱴᱤᱡ ᱢᱟᱹᱱᱢᱤ ᱢᱟᱱᱮ ᱢᱟᱱᱩᱥ ᱛᱮᱭᱟᱨ ᱞᱟᱹᱜᱤᱫ ᱛᱮ ᱟᱢ ᱯᱩᱭᱞᱩ ᱠᱷᱚᱱ ᱜᱮ ᱥᱴᱮᱯ ᱦᱟᱛᱟᱣ ᱢᱮ᱾ ᱵᱷᱟᱜᱮ ᱵᱷᱟᱜᱮ ᱥᱠᱩᱞ, ᱱᱮᱛᱟᱨ 2024 ᱥᱟᱞ ᱦᱮᱡ ᱠᱟᱛᱮᱫ ᱟᱹᱰᱤ ᱟᱭᱢᱟ ᱡᱟᱭᱜᱟ ᱠᱚᱨᱮ ᱜᱮ, ᱯᱞᱮᱥ ᱠᱚᱨᱮ ᱜᱮ ᱥᱟᱱᱛᱟᱞᱤ ᱢᱤᱰᱤᱭᱟᱢ ᱥᱠᱩᱞ ᱩᱰᱩᱠ ᱠᱟᱱᱟ᱾ ᱱᱚᱣᱟ ᱠᱚᱨᱮ ᱵᱷᱚᱨᱛᱤ ᱠᱚᱯᱮ, ᱮᱰᱢᱤᱥᱚᱱ ᱠᱚᱯᱮ ᱟᱯᱮ᱾ ᱮᱵᱟᱨᱮ ᱤᱧᱟᱹᱜ ᱚᱱᱟ ᱫᱚ ᱯᱟᱨᱥᱚᱱᱟᱞ ᱠᱟᱛᱷᱟᱧ ᱞᱟᱹᱭ ᱟᱯᱮ ᱠᱟᱱᱟ᱾ ᱮᱵᱟᱨᱮ ᱡᱟᱦᱟᱸᱭᱟᱜ ᱦᱳᱭᱛᱳ ᱚᱱᱠᱟ ᱢᱚᱱ ᱨᱮ ᱛᱟᱦᱮᱱᱟ, ᱤᱧ ᱪᱮᱫᱟᱜ ᱥᱟᱱᱛᱟᱲᱤ ᱢᱤᱰᱤᱭᱟᱢ ᱛᱮ ᱯᱟᱲᱦᱟᱜᱼᱟ, ᱱᱚᱰᱮ ᱤᱧ ᱫᱚ ᱵᱟᱝ, ᱤᱧ ᱫᱚ ᱟᱫᱟᱨᱥ ᱢᱟᱱᱮ ᱥᱠᱩᱞ ᱵᱮᱝᱜᱚᱞᱤ ᱢᱤᱰᱤᱭᱟᱢ ᱠᱤ ᱦᱤᱱᱫᱤ ᱢᱤᱰᱤᱭᱟᱢ ᱠᱤ ᱤᱝᱞᱤᱥ ᱢᱤᱰᱤᱭᱟᱢ, ᱤᱧ ᱡᱟᱦᱟᱱ ᱵᱟᱝ ᱡᱟᱦᱟᱱ ᱞᱮᱝᱜᱩᱭᱮᱡᱽ ᱛᱮ ᱯᱟᱲᱦᱟᱭᱟ, ᱚᱱᱟ ᱫᱚ ᱟᱯᱮᱭᱟᱜ ᱱᱤᱡᱚᱥᱥᱚ ᱵᱮᱯᱟᱨ ᱠᱟᱱ ᱛᱟᱯᱮᱭᱟ, ᱱᱤᱡᱚᱥᱥᱚ ᱢᱤᱫᱴᱤᱝ ᱟᱯᱮᱭᱟᱜ ᱱᱤᱡᱚᱥᱥᱚ ᱥᱟᱫᱷᱤᱱᱚᱛᱟ ᱢᱮᱱᱟᱜᱼᱟ, ᱟᱯᱮ ᱚᱠᱟᱨᱮ ᱵᱷᱚᱨᱛᱤ ᱠᱚᱣᱟ ᱯᱮ ᱚᱱᱟ ᱫᱚ ᱟᱯᱮᱭᱟᱜ ᱵᱮᱯᱟᱨ᱾ ᱤᱧᱟᱹᱜ ᱱᱤᱭᱟᱹ ᱵᱷᱤᱰᱤᱭᱳ ᱨᱮ ᱡᱟᱦᱟᱸᱭ ᱠᱚ ᱧᱮᱞᱮᱫ ᱫᱚᱯᱮ, ᱟᱯᱮ ᱠᱚᱧ ᱫᱮᱠᱷᱟᱣᱟᱫ ᱯᱮᱭᱟ ᱡᱮ ᱟᱯᱮ ᱚᱱᱟ ᱢᱤᱰᱤᱭᱟᱢ ᱨᱮᱦᱚᱸ ᱵᱷᱚᱨᱛᱤ ᱫᱟᱲᱮᱭᱟᱭᱟ ᱯᱮ, ᱫᱟᱲᱮᱭᱟᱠᱚᱣᱟ ᱯᱮ, ᱟᱯᱮ ᱨᱮᱱ ᱢᱟᱹᱭ ᱠᱚ, ᱟᱯᱮ ᱨᱮᱱ ᱜᱤᱫᱽᱨᱟᱹ ᱠᱚ, ᱟᱯᱮ ᱨᱮᱱ ᱵᱟᱹᱵᱩ ᱠᱚ᱾ ᱛᱚ ᱠᱷᱟᱨᱟᱯ ᱫᱚ ᱵᱟᱝ ᱠᱷᱟᱨᱟᱯᱚᱜᱼᱟ, ᱵᱷᱟᱜᱮ ᱜᱮ ᱦᱩᱭᱩᱜᱼᱟ᱾ ᱧᱮᱞ ᱢᱮ, ᱢᱤᱫᱴᱤᱝ ᱡᱮ ᱥᱤᱠᱷᱱᱟᱹᱛ ᱫᱚ ᱡᱟᱦᱟᱸ ᱠᱷᱚᱱᱟᱜ ᱜᱮ ᱦᱤᱡᱩᱜᱼᱟ, ᱟᱹᱰᱤ ᱱᱟᱯᱟᱭ, ᱟᱹᱰᱤ ᱵᱮᱥ ᱜᱮᱭᱟ᱾ ᱛᱚ ᱛᱮᱦᱮᱧᱟᱜ ᱱᱤᱭᱟᱹ ᱵᱷᱤᱰᱤᱭᱳ ᱨᱮ ᱚᱱᱟ ᱠᱚᱜᱮ ᱤᱧ ᱠᱚᱵᱷᱟᱨ ᱨᱮᱱᱟᱜ ᱤᱧ ᱴᱨᱟᱭ ᱠᱟᱫᱟ᱾ ᱛᱚ ᱵᱷᱤᱰᱤᱭᱳ ᱨᱮ ᱡᱟᱦᱟᱱᱟᱜ ᱡᱩᱫᱤ ᱤᱱᱯᱷᱚᱨᱢᱮᱥᱚᱱ ᱤᱧᱟᱹᱜ ᱡᱩᱫᱤ ᱨᱚᱝ ᱤᱱᱯᱷᱚᱨᱢᱮᱥᱚᱱ ᱤᱧ ᱮᱢ ᱠᱟᱫᱟ, ᱡᱩᱫᱤ ᱢᱚᱱᱮᱭᱟᱯᱮ ᱡᱮ ᱤᱧ ᱫᱚ ᱨᱚᱝ ᱤᱱᱯᱷᱚᱨᱢᱮᱥᱚᱱ ᱤᱧ ᱮᱢ ᱠᱟᱫᱟ, ᱛᱟᱦᱚᱞᱮ ᱚᱱᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱟᱱᱟᱯᱮ ᱡᱮ ᱵᱷᱟᱭ ᱥᱮ ᱵᱚᱭᱦᱟ, ᱟᱢ ᱫᱚ ᱱᱚᱣᱟ ᱤᱱᱯᱷᱚᱨᱢᱮᱥᱚᱱ ᱜᱟᱞᱟᱛᱮᱢ ᱞᱟᱹᱭ ᱠᱟᱫᱟ᱾ ᱛᱚ ᱤᱧ ᱦᱚᱸ ᱥᱤᱠᱷᱱᱟᱹᱛ, ᱤᱧ ᱦᱚᱸ ᱥᱮᱬᱟᱭ ᱫᱚᱱ, ᱤᱧ ᱦᱚᱸ ᱡᱮ ᱯᱩᱨᱟᱹ ᱢᱟᱱᱮ ᱯᱩᱨᱟᱹ ᱡᱷᱚᱛᱚ, ᱢᱟᱱᱮ ᱡᱷᱚᱛᱚ ᱜᱮ ᱠᱤᱪᱷᱩᱧ ᱵᱟᱰᱟᱭᱟ ᱚᱱᱠᱟ ᱫᱚ ᱵᱟᱝ, ᱤᱧ ᱦᱚᱸ ᱥᱮᱬᱟᱭ ᱫᱚᱱ, ᱤᱧ ᱦᱚᱸ ᱟᱯᱮ ᱞᱮᱠᱟ ᱜᱮ ᱢᱤᱫᱴᱮᱱ ᱥᱴᱩᱰᱮᱱᱴ ᱠᱟᱹᱱᱟᱹᱧ, ᱤᱧ ᱦᱚᱸ ᱟᱯᱮ ᱞᱮᱠᱟ ᱜᱮ ᱟᱹᱰᱤ, ᱤᱧ ᱦᱚᱸ ᱟᱹᱰᱤ ᱠᱤᱪᱷᱩ ᱜᱮ ᱵᱟᱝ ᱵᱟᱰᱟᱭᱟᱹᱧ᱾ ᱤᱧ ᱦᱚᱸ ᱱᱚᱣᱟ ᱱᱤᱛᱚᱜ ᱱᱤᱭᱟᱹ ᱤᱧᱟᱹᱜ ᱞᱟᱭᱤᱯᱷ ᱨᱮ ᱤᱧ ᱟᱹᱰᱤ ᱠᱤᱪᱷᱩ ᱜᱤᱧ ᱥᱮᱬᱟᱭᱮᱫᱟ᱾ ᱛᱚ ᱵᱟᱝ ᱵᱟᱰᱟᱭᱟᱹᱧ ᱟᱨᱚ ᱛᱤᱱᱟᱹᱜ ᱴᱟ ᱥᱮᱬᱟ ᱫᱟᱲᱮᱭᱟᱜ ᱟᱹᱧ ᱥᱮ ᱵᱟᱝᱟ᱾ ᱛᱚ ᱵᱷᱟᱹᱜᱤ ᱵᱷᱟᱵᱽᱛᱮ ᱤᱧ ᱦᱚᱸ ᱥᱮᱬᱟ ᱨᱮᱱᱟᱜ ᱪᱮᱥᱴᱟ, ᱡᱟᱦᱟᱸᱭ ᱜᱮ ᱡᱩᱫᱤ ᱤᱧ ᱨᱮᱱ ᱜᱩᱨᱩ ᱠᱚᱜᱼᱟ ᱠᱚ ᱥᱮ ᱥᱤᱠᱷᱱᱟᱹᱛ ᱞᱟᱹᱜᱤᱫ ᱛᱮ, ᱥᱮ ᱟᱹᱰᱤ ᱱᱟᱯᱟᱭ ᱠᱚᱜᱼᱟ᱾ ᱛᱚ ᱜᱟᱭᱤᱥ, ᱛᱮᱦᱮᱧᱟᱜ ᱱᱤᱭᱟᱹ ᱵᱷᱤᱰᱤᱭᱳ ᱨᱮ ᱤᱱᱟᱹᱜ ᱫᱷᱟᱹᱵᱤᱡ ᱜᱮ ᱞᱟᱹᱭ ᱨᱮᱱᱟᱜ ᱛᱟᱦᱮᱸ ᱠᱟᱱᱟ᱾ ᱡᱟᱦᱟᱸᱭ ᱠᱚ ᱚᱱᱟ ᱵᱷᱤᱰᱤᱭᱳ ᱡᱩᱫᱤ ᱠᱩᱥᱤ ᱵᱩᱡᱷᱟᱹᱣ ᱠᱟᱫᱟ ᱯᱮ, ᱟᱯᱮ ᱨᱮᱱ ᱯᱷᱨᱮᱱᱰ ᱠᱚ, ᱟᱯᱮ ᱨᱮᱱ ᱜᱟᱛᱮ ᱠᱚ ᱴᱷᱮᱱ, ᱟᱯᱮ ᱨᱮᱱ ᱜᱚᱜᱚ ᱵᱟᱵᱟ ᱛᱟᱠᱚ ᱴᱷᱮᱱ ᱥᱮᱭᱟᱨ ᱯᱮ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱛᱮ᱾ ᱛᱚ ᱟᱨᱚ ᱱᱚᱝᱠᱟᱱᱟᱜ ᱵᱷᱤᱰᱤᱭᱳ ᱨᱮᱜᱮ ᱦᱤᱡᱩᱜ ᱟᱵᱚᱱᱟ ᱱᱮᱠᱥᱴ ᱴᱟᱭᱤᱢ ᱨᱮ᱾ ᱛᱚ ᱛᱮᱦᱮᱧ ᱞᱮᱠᱟ ᱫᱚ ᱜᱩᱰ ᱵᱟᱭ ᱦᱟᱛᱟᱭ ᱫᱩᱱ᱾